ᱥᱟᱹᱜᱩᱱ ᱡᱚᱦᱟᱨ ᱚᱱᱛᱚᱨ ᱢᱚᱱᱮᱛᱮ, ᱟᱨ ᱥᱟᱱᱟᱢ ᱠᱚ ᱟᱹᱰᱤ ᱟᱹᱰᱤ ᱥᱟᱨᱦᱟᱣ᱾ ᱟᱨ ᱛᱮᱦᱮᱧᱟᱜ ᱵᱷᱤᱰᱤᱭᱳ ᱨᱮ ᱟᱨ ᱡᱟᱦᱟᱸ ᱵᱚᱱ ᱧᱮᱞᱮᱜᱼᱟ ᱱᱟᱦᱟᱜ, ᱚᱱᱟ ᱦᱩᱭᱩᱜ ᱠᱟᱱᱟ ᱠᱤ ᱢᱮᱱᱮ ᱛᱟᱭᱟᱨᱤ ᱠᱟᱨ ᱞᱤᱭᱟ, ᱠᱭᱟ ᱟᱯ ᱛᱟᱭᱟᱨ ᱦᱮ? ᱛᱚ ᱟᱵᱚ ᱡᱮᱛᱮ ᱦᱚᱲ ᱵᱚᱱ ᱵᱟᱰᱟᱭ ᱠᱮᱜᱼᱟ ᱠᱤ ᱤᱧ ᱞᱳᱠᱥᱚᱵᱷᱟ ᱪᱩᱱᱟᱣ ᱱᱮᱥ ᱤᱧ ᱟᱬᱜᱚᱱ ᱠᱟᱱᱟ ᱱᱤᱭᱟᱹ ᱫᱷᱟᱣ᱾ ᱟᱨ ᱯᱟᱨᱴᱤ ᱱᱟᱦᱟᱜ ᱱᱤᱛᱚᱜ ᱦᱟᱹᱵᱤᱡ ᱰᱤᱥᱟᱭᱤᱰ ᱟᱨ ᱚᱱᱟ ᱛᱟᱞᱟᱨᱮ ᱢᱮᱱᱟᱜᱼᱟ, ᱟᱨ ᱟᱹᱰᱤ ᱥᱚᱸᱜᱮ ᱰᱤᱥᱟᱭᱤᱰᱚᱜᱼᱟ, ᱢᱚᱴᱟᱢᱩᱴᱤ 3 ᱛᱟᱹᱨᱤᱠᱷ ᱢᱟᱲᱟᱝ ᱨᱮᱜᱮ ᱱᱟᱦᱟᱜ ᱰᱤᱥᱟᱭᱤᱰᱚᱜᱼᱟ᱾ ᱟᱨ 4 ᱛᱟᱹᱨᱤᱠᱷ ᱟᱵᱚᱣᱟᱜ ᱱᱚᱢᱤᱱᱮᱥᱚᱱ ᱨᱮᱱᱟᱜ ᱰᱮᱴ ᱴᱷᱟᱹᱣᱠᱟᱹ ᱟᱠᱟᱱᱟ, 4 ᱛᱟᱹᱨᱤᱠᱷ ᱟᱵᱚ ᱵᱚᱱ ᱱᱚᱢᱤᱱᱮᱥᱚᱱᱟ᱾ ᱛᱚ ᱚᱱᱟ ᱠᱷᱟᱹᱛᱤᱨ ᱡᱟᱦᱟᱸ ᱛᱤᱱᱟᱹᱜ ᱜᱮ ᱠᱚᱲᱟ ᱠᱚ ᱢᱮᱱᱟᱜ ᱯᱮᱭᱟ ᱡᱟᱢᱥᱮᱫᱽᱯᱩᱨ ᱪᱷᱮᱛᱨᱚ ᱨᱮᱱ, ᱟᱨ ᱡᱟᱦᱟᱸ ᱛᱤᱱᱟᱹᱜ ᱜᱮ ᱡᱟᱢᱥᱮᱫᱽᱯᱩᱨ ᱠᱷᱚᱱ ᱥᱟᱦᱟ ᱨᱮᱱ ᱦᱚᱸ ᱡᱩᱫᱤ ᱢᱮᱱᱟᱜ ᱯᱮᱭᱟ, ᱥᱤᱫᱷᱟᱹ ᱠᱟᱛᱷᱟᱧ ᱢᱮᱱᱟ, ᱯᱩᱨᱵᱤ ᱥᱤᱝᱵᱷᱩᱢ ᱡᱮᱞᱟ ᱨᱮᱱ 11ᱴᱤ ᱯᱨᱚᱠᱷᱚᱸᱰ ᱨᱮᱱ ᱠᱚᱲᱟ, ᱪᱷᱮ ᱵᱤᱫᱷᱟᱱ ᱥᱚᱵᱷᱟ ᱨᱮᱱ ᱠᱚᱲᱟ, ᱛᱮᱭᱟᱨᱚᱜ ᱯᱮ᱾ ᱱᱚᱣᱟ ᱢᱚᱠᱟ ᱟᱹᱰᱤ ᱠᱚᱢ ᱥᱚᱢᱚᱭ ᱧᱟᱢᱚᱜᱼᱟ᱾ ᱟᱹᱰᱤ ᱜᱟᱱ ᱦᱚᱲ ᱱᱚᱣᱟ ᱠᱚ ᱢᱮᱱᱮᱫᱼᱟ ᱠᱤ ᱥᱩᱠᱩᱢᱟᱨ ᱫᱟᱫᱟ ᱛᱤᱥᱮᱢ ᱱᱚᱢᱤᱱᱮᱥᱚᱱᱟ, ᱛᱤᱥᱮᱢ ᱱᱚᱢᱤᱱᱮᱥᱚᱱᱟ, ᱵᱟᱲᱟᱭ ᱥᱟᱱᱟᱭᱮᱫ ᱠᱚ ᱛᱟᱦᱮᱸᱫ᱾ ᱟᱫᱚ ᱪᱚᱞᱚ, ᱯᱷᱮᱥᱵᱩᱠ ᱢᱟᱫᱷᱭᱚᱢ ᱛᱮ ᱛᱮᱦᱮᱧ ᱤᱧ ᱞᱟᱹᱭ ᱟᱵᱚᱱ ᱠᱟᱱᱟ ᱠᱤ ᱤᱧ 4 ᱛᱟᱹᱨᱤᱠᱷ ᱤᱧ ᱱᱚᱢᱤᱱᱮᱥᱚᱱᱟ᱾ ᱟᱨ 4 ᱛᱟᱹᱨᱤᱠᱷ ᱱᱚᱢᱤᱱᱮᱥᱚᱱ ᱟᱹᱰᱤ ᱫᱚᱞ ᱵᱚᱞ ᱠᱮ ᱥᱟᱛ ᱵᱚᱱ ᱪᱟᱞᱟᱜᱼᱟ᱾ ᱯᱩᱨᱟᱹ ᱟᱵᱚᱣᱟᱜ ᱡᱟᱦᱟᱸ ᱜᱮ ᱰᱷᱳᱞ ᱱᱟᱜᱟᱲᱟ, ᱢᱟᱱᱮ ᱛᱩᱢᱫᱟᱜ ᱴᱟᱢᱟᱠ ᱵᱟᱡᱽ ᱵᱟᱡᱽᱱᱟ ᱢᱮᱱᱟᱜ ᱟᱠᱟᱫᱟ, ᱟᱨ ᱱᱚᱣᱟ ᱠᱚ ᱤᱫᱤ ᱟᱛᱮᱫ᱾ ᱟᱨ ᱠᱚᱨᱚᱱᱰᱤ ᱪᱚᱠ ᱠᱷᱚᱱ ᱨᱮᱞᱤ ᱚᱰᱚᱠᱚᱜᱼᱟ, ᱵᱟᱭᱤᱠ ᱨᱮᱞᱤ, ᱥᱟᱶᱛᱮ ᱴᱨᱟᱠᱴᱟᱨ ᱨᱮᱞᱤ ᱛᱟᱦᱮᱱᱟ᱾ ᱟᱨ ᱚᱱᱟ ᱥᱟᱶᱛᱮ ᱡᱟᱦᱟᱸ ᱜᱮ ᱠᱟᱨ ᱠᱚ ᱥᱩᱢᱩ ᱠᱚ ᱟᱵᱚᱣᱟᱜ ᱢᱮᱱᱟᱜᱼᱟ, ᱟᱵᱚᱨᱮᱱ ᱠᱚᱲᱟ ᱡᱟᱦᱟᱸ ᱛᱤᱱᱟᱹᱜ ᱠᱚ ᱚᱰᱚᱠ ᱫᱟᱲᱮᱭᱟᱜᱼᱟ, ᱪᱮᱫᱟᱜ ᱠᱤ ᱟᱵᱚ ᱵᱚᱱ ᱵᱟᱲᱟᱭᱟ, ᱯᱩᱭᱥᱟᱹ ᱟᱹᱰᱤ ᱡᱳᱨ ᱠᱷᱚᱨᱪᱟᱜᱼᱟ᱾ ᱟᱨ ᱟᱯᱮᱭᱤᱡ ᱠᱮᱱᱰᱤᱰᱮᱴ ᱠᱟᱹᱱᱟᱹᱧ, ᱟᱯᱮᱭᱟᱜ ᱫᱩᱞᱟᱹᱲ, ᱟᱯᱮᱭᱟᱜ ᱛᱷᱩᱢ ᱫᱟᱲᱮ, ᱟᱯᱮ ᱪᱮᱛᱟᱱ ᱨᱮ ᱠᱟᱛᱷᱟ ᱠᱟᱱᱟ᱾ ᱟᱨ ᱤᱧ ᱠᱳᱱᱳ ᱯᱩᱸᱡᱤᱯᱟᱹᱛᱤᱭᱟᱜ ᱯᱩᱭᱥᱟᱹ ᱥᱮ ᱠᱳᱱᱳ ᱢᱚᱛᱞᱚᱵ ᱵᱟᱹᱱᱩᱜ ᱟᱹᱱᱤᱡ᱾ ᱟᱯᱮᱭᱟᱜ ᱚᱱᱟ ᱠᱟᱹᱡ ᱠᱟᱹᱡ ᱯᱩᱭᱥᱟᱹ, ᱵᱟᱠᱚ ᱢᱮᱱᱟ, ᱵᱩᱱᱫ ᱵᱩᱱᱫ ᱥᱮ ᱜᱷᱟᱲᱟ ᱵᱷᱟᱨᱛᱟ ᱦᱮ, ᱛᱚ ᱟᱯᱮᱭᱟᱜ ᱜᱚᱲᱚ ᱥᱚᱦᱚᱫ ᱱᱤᱦᱟᱹᱛ ᱞᱟᱹᱠᱛᱤ ᱠᱟᱱᱟ᱾ ᱛᱚ ᱚᱱᱟ ᱠᱷᱟᱹᱛᱤᱨ ᱟᱵᱚ ᱵᱚᱱ ᱴᱷᱟᱹᱣᱠᱟᱹ ᱟᱠᱟᱫᱼᱟ ᱠᱤ ᱟᱵᱚᱨᱮᱱ ᱦᱚᱲᱟᱜ ᱯᱩᱭᱥᱟᱹ ᱛᱮᱜᱮ, ᱟᱵᱚᱨᱮᱱ ᱠᱟᱹᱡ ᱠᱟᱹᱡ ᱚᱱᱟ ᱡᱟᱴᱟᱜ ᱡᱟᱨᱣᱟ ᱠᱟᱛᱮᱫ ᱜᱮ ᱟᱵᱚ ᱵᱚᱱ ᱞᱟᱹᱲᱦᱟᱹᱭᱟ᱾ ᱯᱩᱸᱡᱤᱯᱟᱹᱛᱤ ᱴᱷᱮᱱ ᱠᱷᱚᱱ ᱟᱵᱚ ᱯᱩᱭᱥᱟᱹ ᱵᱟᱵᱚᱱ ᱦᱟᱛᱟᱣᱟ, ᱪᱮᱫᱟᱜ ᱠᱤ ᱛᱮᱦᱮᱧ ᱡᱩᱫᱤ ᱯᱩᱸᱡᱤᱯᱟᱹᱛᱤ ᱴᱷᱮᱱ ᱠᱷᱚᱱ ᱟᱢ ᱯᱩᱭᱥᱟᱹᱢ ᱦᱟᱛᱟᱣᱟ, ᱜᱟᱯᱟ ᱚᱱᱟ ᱵᱟᱫᱞᱮ ᱛᱮ ᱟᱢ ᱮᱢ ᱨᱩᱣᱟᱹᱲ ᱦᱩᱭᱩᱜᱼᱟ᱾ ᱚᱱᱟᱛᱮ ᱟᱹᱰᱤ ᱩᱭᱦᱟᱹᱨ ᱪᱤᱱᱛᱟᱹ ᱵᱟᱲᱟ ᱠᱟᱛᱮ ᱱᱚᱣᱟ ᱵᱚᱱ ᱞᱟᱹᱭ ᱠᱮᱜᱼᱟ ᱠᱤ ᱵᱟᱝᱜᱮ ᱟᱵᱚ ᱯᱩᱸᱡᱤᱯᱟᱹᱛᱤ ᱴᱷᱮᱱ ᱠᱷᱚᱱ ᱫᱚ ᱮᱠᱟᱞ ᱯᱩᱭᱥᱟᱹ ᱵᱟᱵᱚᱱ ᱦᱟᱛᱟᱣᱟ᱾ ᱵᱷᱟᱞᱮ ᱟᱢᱨᱮᱱ ᱟᱵᱚᱨᱮᱱ ᱦᱚᱲ 1000, 2000, 500 ᱴᱟᱠᱟ, 100 ᱴᱟᱠᱟ, ᱡᱟᱦᱟᱸᱭ ᱡᱟᱦᱟᱸ ᱛᱤᱱᱟᱹᱜ ᱮᱢ ᱫᱟᱲᱮᱭᱟᱜᱼᱟ, 10,000, 20,000, ᱡᱟᱦᱟᱸᱭ ᱡᱟᱦᱟᱸ ᱛᱤᱱᱟᱹᱜ ᱮᱢ ᱫᱟᱲᱮᱭᱟᱜᱼᱟ, ᱟᱵᱚᱨᱮᱱ ᱦᱚᱲᱟᱜ ᱯᱩᱭᱥᱟᱹ ᱛᱮᱜᱮ ᱟᱵᱚ ᱵᱚᱱ ᱠᱟᱹᱢᱤᱭᱟ, ᱪᱮ ᱵᱚᱱ ᱞᱟᱹᱲᱦᱟᱹᱭᱟ, ᱮᱴᱟᱜ ᱦᱚᱲ ᱛᱮ ᱵᱟᱝ᱾ ᱟᱨ ᱫᱩᱥᱨᱟᱹ ᱠᱟᱛᱷᱟ ᱱᱚᱣᱟ ᱠᱟᱱᱟ, ᱯᱟᱨᱴᱤ ᱱᱟᱦᱟᱜ ᱢᱤᱫ ᱯᱟᱨᱴᱤ ᱥᱟᱶ ᱟᱵᱚᱣᱟᱜ ᱵᱮᱥ ᱥᱟᱹᱜᱟᱹᱭ ᱢᱮᱱᱟᱜᱼᱟ, ᱟᱵᱚᱣᱟᱜ ᱵᱤᱪᱟᱨ ᱫᱷᱟᱨᱟ ᱥᱟᱶ ᱟᱹᱰᱤ ᱪᱮᱦᱨᱟ ᱢᱮᱞ ᱮ ᱡᱚᱢᱮᱜᱼᱟ᱾ ᱩᱱᱤ ᱯᱟᱨᱴᱤᱭᱟᱜ ᱵᱤᱪᱟᱨ ᱫᱷᱟᱨᱟ ᱛᱮᱦᱮᱧᱟᱜ ᱰᱮᱴ ᱨᱮ ᱯᱩᱨᱟᱹ ᱵᱷᱟᱨᱚᱛ ᱵᱚᱨᱥᱚ ᱨᱮ ᱵᱟᱹᱭ ᱵᱟᱹᱭ ᱛᱮ ᱚᱱᱟ ᱵᱟᱠᱚ ᱢᱮᱱᱟ ᱪᱷᱟᱨᱟᱣ ᱯᱟᱥᱱᱟᱣ ᱤᱫᱤᱜ ᱠᱟᱱᱟ᱾ ᱩᱱᱤ ᱯᱟᱨᱴᱤ ᱫᱚ ᱦᱩᱭᱩᱜ ᱠᱟᱱᱟ ᱵᱷᱟᱨᱚᱛ ᱟᱹᱫᱤᱵᱟᱹᱥᱤ ᱯᱟᱨᱴᱤ᱾ ᱵᱷᱟᱨᱚᱛ ᱟᱹᱫᱤᱵᱟᱹᱥᱤ ᱯᱟᱨᱴᱤᱭᱟᱜ ᱡᱟᱦᱟᱸ ᱵᱤᱪᱟᱨ ᱫᱷᱟᱨᱟ ᱠᱟᱱᱟ, ᱟᱹᱫᱤᱵᱟᱹᱥᱤᱭᱟᱹᱛ ᱨᱮᱱᱟᱜ ᱠᱟᱛᱷᱟ ᱠᱟᱱᱟ, ᱟᱹᱫᱤᱵᱟᱹᱥᱤᱭᱟᱜ ᱡᱚᱞ ᱡᱚᱝᱜᱚᱞ ᱡᱟᱢᱤᱱ ᱨᱮᱱᱟᱜ ᱠᱟᱛᱷᱟ ᱠᱟᱱᱟ, ᱵᱷᱟᱨᱚᱛ ᱫᱤᱥᱚᱢ ᱨᱮ ᱡᱟᱦᱟᱸ ᱜᱮ ᱱᱤᱛᱤ ᱱᱤᱭᱚᱢ, ᱜᱟᱞᱟᱛ ᱱᱤᱛᱤ ᱱᱤᱭᱚᱢ ᱵᱮᱱᱟᱜ ᱠᱟᱱᱟ, ᱚᱱᱟ ᱨᱩᱠᱷᱟᱹᱣ ᱨᱮᱱᱟᱜ ᱠᱟᱛᱷᱟ ᱦᱩᱭᱩᱜᱼᱟ᱾ ᱟᱨ ᱛᱮᱦᱮᱧ ᱵᱷᱟᱨᱚᱛ ᱫᱤᱥᱚᱢ ᱡᱟᱦᱟᱸ ᱥᱛᱷᱤᱛᱤ ᱨᱮᱠᱚ ᱟᱹᱜᱩ ᱟᱠᱟᱫᱼᱟ, ᱨᱮᱸᱜᱮᱡ ᱱᱟᱪᱟᱨ ᱫᱤᱥᱚᱢ ᱨᱮᱠᱚ ᱵᱮᱱᱟᱣ ᱥᱟᱱᱟᱭᱮᱫ ᱠᱚᱣᱟ᱾ ᱟᱫᱚ ᱤᱱᱟᱹᱜ ᱢᱮᱱᱟᱜᱼᱟ, ᱟᱹᱫᱤᱵᱟᱹᱥᱤ ᱦᱚᱲ ᱫᱚ ᱵᱟᱠᱚ ᱨᱮᱸᱜᱮᱡᱼᱟ, ᱫᱷᱚᱱ ᱫᱩᱨᱤᱵᱽ, ᱦᱟᱥᱟ ᱡᱟᱭᱜᱟ ᱛᱮᱠᱚ ᱠᱤᱥᱟᱹᱬᱟ᱾ ᱚᱱᱟ ᱦᱟᱥᱟ ᱡᱟᱭᱜᱟ ᱨᱮ ᱡᱩᱫᱤ ᱪᱟᱥ ᱞᱮᱠᱷᱟᱱ ᱟᱹᱰᱤᱜᱟᱱ ᱫᱷᱚᱱ ᱥᱚᱢᱯᱚᱛᱛᱤ ᱦᱩᱭᱩᱜᱼᱟ, ᱚᱱᱟ ᱫᱟᱹᱞ ᱦᱩᱭᱩᱜᱼᱟ ᱥᱮ ᱡᱚ ᱦᱩᱭᱩᱜᱼᱟ ᱥᱮ ᱡᱟᱝ ᱦᱩᱭᱩᱜᱼᱟ, ᱡᱮᱛᱮ ᱞᱮᱠᱟᱱᱟᱜ ᱦᱩᱭ ᱫᱟᱲᱮᱭᱟᱜᱼᱟ᱾ ᱟᱫᱚ ᱱᱚᱣᱟ ᱠᱚ ᱫᱤᱥᱟᱹ ᱠᱟᱛᱮᱫ ᱜᱮ ᱟᱵᱚ ᱪᱩᱱᱟᱣ ᱨᱮᱵᱚᱱ ᱟᱬᱜᱚ ᱟᱠᱟᱱᱟ᱾ ᱪᱮᱫᱟᱜ ᱠᱤ ᱫᱤᱱ ᱯᱨᱚᱛᱤᱫᱤᱱ ᱡᱮᱛᱮ ᱯᱟᱨᱴᱤ ᱜᱮ ᱟᱵᱚ ᱥᱟᱶ ᱦᱟᱢᱮᱥᱟ ᱜᱟᱞᱟᱛ ᱠᱚ ᱠᱟᱹᱢᱤᱭᱮᱫᱼᱟ, ᱭᱟ ᱟᱵᱚ ᱞᱮᱠᱟᱱ ᱠᱮᱱᱰᱤᱰᱮᱴ ᱵᱟᱠᱚ ᱮᱢᱟ ᱠᱚ ᱠᱟᱱᱟ, ᱭᱟ ᱟᱵᱚ ᱡᱟᱦᱟᱸ ᱵᱚᱱ ᱰᱤᱢᱟᱱᱰ ᱮᱫᱼᱟ ᱚᱱᱟ ᱰᱤᱢᱟᱱᱰ ᱵᱟᱠᱚ ᱯᱩᱨᱟᱹᱣ ᱫᱟᱲᱮᱭᱟᱜ ᱠᱟᱱᱟ᱾ ᱚᱱᱟᱛᱮ ᱚᱱᱟ ᱩᱭᱦᱟᱹᱨ ᱠᱟᱛᱮᱫ ᱜᱮ ᱟᱵᱚ ᱛᱮᱦᱮᱧ ᱟᱬᱜᱚᱱ ᱠᱟᱱᱟ ᱵᱚᱱ ᱡᱟᱢᱥᱮᱫᱽᱯᱩᱨ ᱞᱳᱠᱥᱚᱵᱷᱟ ᱥᱤᱴ ᱠᱷᱚᱱ᱾ ᱟᱨ ᱡᱟᱢᱥᱮᱫᱽᱯᱩᱨ ᱞᱳᱠᱥᱚᱵᱷᱟ ᱥᱤᱴ ᱨᱮᱱᱟᱝ ᱡᱟᱦᱟᱸ ᱯᱮᱭᱟᱨ ᱢᱮᱱᱟᱜᱼᱟ, ᱫᱩᱞᱟᱹᱲ ᱢᱮᱱᱟᱜᱼᱟ, ᱚᱱᱟ ᱞᱟᱹᱜᱤᱫ ᱛᱮ ᱥᱟᱱᱟᱢ ᱵᱚᱭᱦᱟ ᱢᱤᱥᱤ ᱠᱚᱴᱷᱮᱱ ᱟᱹᱞᱤᱧᱟᱜ ᱵᱤᱥᱮᱥ ᱠᱟᱛᱮ ᱱᱮᱦᱚᱨ ᱢᱮᱱᱟᱜᱼᱟ ᱠᱤ ᱢᱟ, ᱟᱯᱮᱭᱤᱡ ᱠᱮᱱᱰᱤᱰᱮᱴ ᱠᱟᱹᱱᱟᱹᱧ, ᱟᱯᱮ ᱛᱟᱞᱟ ᱨᱤᱱᱤᱡ ᱦᱚᱲ ᱠᱟᱹᱱᱟᱹᱧ᱾ ᱥᱟᱶᱛᱟ ᱥᱚᱢᱟᱡᱽ ᱨᱮ ᱯᱤᱪᱷᱞᱮ 10-12 ᱥᱟᱞ ᱠᱷᱚᱱ ᱞᱟᱜᱟᱛᱟᱨᱤᱧ ᱠᱟᱹᱢᱤ ᱟᱠᱟᱫᱼᱟ᱾ ᱯᱟᱞᱮᱫ ᱤᱧᱟᱹᱜ ᱠᱟᱹᱢᱤ ᱠᱟᱹᱡ ᱜᱟᱱ ᱨᱮᱦᱚᱸ ᱟᱯᱮ ᱛᱟᱞᱟᱨᱮ ᱥᱮᱴᱮᱨ ᱟᱠᱟᱱᱟ᱾ ᱜᱨᱟᱢ ᱥᱚᱵᱷᱟ ᱥᱚᱥᱚᱠᱛᱤᱠᱚᱨᱚᱱ ᱤᱫᱤ ᱠᱟᱛᱮᱫ ᱦᱩᱭᱩᱜ, ᱥᱚᱢᱟᱡᱽ ᱨᱮ ᱥᱚᱝᱵᱤᱫᱷᱟᱱᱤᱠ ᱪᱮᱛᱱᱟ ᱤᱫᱤ ᱠᱟᱛᱮᱫ ᱦᱩᱭᱩᱜ, ᱟᱹᱰᱤ ᱦᱚᱲ ᱠᱚ ᱢᱮᱱᱟ ᱱᱚᱣᱟ ᱥᱟᱹᱦᱤ ᱥᱚᱢᱚᱭ ᱵᱟᱝ ᱠᱟᱱᱟ, ᱱᱤᱛᱚᱜ ᱵᱟᱝ, ᱟᱢ ᱪᱩᱱᱟᱹᱣ ᱞᱟᱹᱲᱦᱟᱹᱭ ᱨᱮᱱᱟᱜ ᱩᱢᱚᱨ ᱵᱟᱝ ᱠᱟᱱᱟ᱾ ᱟᱫᱚᱧ ᱢᱮᱱᱟ ᱩᱢᱚᱨ ᱫᱚ ᱡᱟᱦᱟᱸ ᱥᱚᱨᱠᱟᱨᱟᱜ ᱟᱠᱷᱲᱟ ᱨᱮ ᱢᱮᱱᱟᱜᱼᱟ, ᱡᱟᱦᱟᱸ ᱥᱚᱝᱵᱤᱫᱷᱟᱱᱤᱠ ᱩᱢᱚᱨ ᱠᱟᱱᱟ, ᱚᱱᱟ ᱢᱟ ᱯᱩᱨᱟᱹᱣ ᱮᱱᱟ᱾ ᱚᱱᱟ ᱯᱩᱨᱟᱹᱣᱮᱱ ᱠᱷᱟᱱ ᱜᱮ ᱛᱚ ᱟᱢᱮᱢ ᱞᱟᱹᱲᱦᱟᱹᱭ ᱫᱟᱲᱮᱭᱟᱜᱼᱟ᱾ ᱟᱨ ᱡᱩᱣᱟᱹᱱ ᱠᱚ ᱡᱟᱦᱟᱸ ᱛᱤᱱᱟᱹᱜ ᱥᱚᱸᱜᱮ ᱨᱟᱡᱽᱱᱤᱛᱤ ᱨᱮᱠᱚ ᱦᱤᱡᱩᱜᱼᱟ, ᱩᱱᱟᱹᱜ ᱵᱷᱟᱹᱜᱤ ᱨᱟᱡᱽᱱᱤᱛᱤ ᱦᱩᱭᱩᱜᱼᱟ᱾ ᱵᱚᱛᱚᱨ ᱵᱟᱠᱷᱟᱱ ᱵᱟᱝ ᱛᱟᱦᱮᱱᱟ ᱥᱮ ᱯᱟᱹᱴᱤᱭᱟᱜ᱾ ᱛᱮᱦᱮᱧ ᱵᱟᱹᱠᱤ ᱡᱟᱦᱟᱸᱭ ᱯᱟᱹᱴᱤ ᱠᱚ ᱢᱮᱱᱟᱜ ᱠᱚ, ᱩᱱᱠᱩ ᱵᱚᱛᱚᱨ ᱵᱟᱠᱚ ᱵᱩᱡᱷᱟᱹᱣᱟ, ᱪᱮᱫᱟᱜ ᱠᱤ ᱡᱩᱣᱟᱹᱱ ᱠᱚᱜᱮ ᱵᱟᱠᱚ ᱦᱤᱡᱩᱜᱼᱟ᱾ ᱩᱱᱠᱩ ᱦᱟᱲᱟᱢ ᱦᱟᱲᱟᱢ ᱠᱚᱜᱮ ᱯᱟᱹᱴᱤ ᱨᱮ ᱠᱮᱱᱰᱤᱰᱮᱴ ᱠᱚ ᱛᱟᱦᱮᱱᱟ, ᱩᱱᱠᱩ ᱵᱟᱝ ᱵᱟᱲᱟᱭ ᱠᱚᱜᱮ ᱯᱟᱹᱴᱤ ᱨᱮ ᱠᱮᱱᱰᱤᱰᱮᱴ ᱠᱚ ᱛᱟᱦᱮᱱᱟ᱾ ᱟᱨ ᱟᱵᱚ ᱚᱞᱚᱜ ᱯᱟᱲᱦᱟᱜ ᱦᱚᱲ, ᱵᱩᱡᱷᱟᱹᱣ ᱥᱩᱡᱷᱟᱹᱣ ᱦᱚᱲ ᱡᱩᱫᱤ ᱵᱚᱱ ᱯᱟᱹᱪᱷᱞᱟᱹ ᱠᱚᱜᱼᱟ, ᱛᱟᱭᱱᱚᱢ ᱠᱚᱜᱼᱟ ᱵᱚᱱ, ᱟᱵᱚ ᱵᱚᱱ ᱢᱮᱱᱟ, "ᱵᱟᱝ ᱜᱮ, ᱤᱧᱟᱹᱜ ᱩᱢᱮᱨ ᱟᱹᱣᱨᱤ ᱦᱩᱭᱩᱜᱼᱟ", ᱮᱱᱠᱷᱟᱱ ᱛᱤᱥ ᱦᱚᱸ ᱩᱢᱮᱨ ᱫᱚ ᱵᱟᱝ ᱦᱩᱭᱩᱜᱼᱟ ᱟᱢᱟᱜ ᱫᱚ, ᱪᱟᱢ ᱢᱩᱪᱟᱹᱫ ᱩᱛᱟᱹᱨᱟ᱾ ᱢᱮᱱᱠᱷᱟᱱ ᱟᱢᱟᱜ ᱩᱢᱮᱨ ᱫᱚ ᱦᱩᱭᱮᱱᱟ, ᱟᱢ ᱞᱟᱹᱲᱦᱟᱹᱭ ᱠᱟᱱᱟᱢ, ᱱᱚᱣᱟ ᱟᱵᱚᱣᱟᱜ ᱦᱤᱢᱢᱚᱛ ᱦᱮᱡ ᱮᱱᱟ, ᱵᱟᱠᱚ ᱢᱮᱱᱟ, ᱤᱧᱤᱧ ᱦᱤᱢᱢᱚᱛ ᱟᱠᱟᱫᱼᱟ, ᱟᱯᱮᱭᱟᱜ ᱫᱤᱞ ᱫᱟᱲᱮ ᱫᱚᱨᱠᱟᱨᱚᱜ ᱠᱟᱱᱟ, ᱟᱯᱮᱭᱟᱜ ᱜᱚᱲᱚ ᱥᱚᱦᱚᱫ ᱫᱚᱨᱠᱟᱨᱚᱜ ᱠᱟᱱᱟ, ᱱᱤᱦᱟᱹᱛ ᱜᱮ ᱟᱵᱚ ᱚᱱᱟ ᱡᱟᱦᱟᱸ ᱫᱷᱟᱯ ᱢᱮᱱᱟᱜᱼᱟ, ᱚᱸᱰᱮ ᱵᱚᱱ ᱥᱮᱴᱮᱨᱚᱜᱼᱟ᱾ ᱟᱨ ᱤᱧᱟᱹᱜ ᱡᱟᱦᱟᱸ ᱮᱱᱟᱞᱤᱥᱤᱥ ᱠᱟᱱᱟ, ᱢᱤᱫᱴᱤᱡ ᱤᱧᱤᱧ ᱦᱤᱥᱟᱹᱵ ᱠᱤᱛᱟᱹᱵ ᱟᱠᱟᱫᱼᱟ, ᱯᱩᱨᱵᱤ ᱥᱤᱝᱵᱷᱩᱢ ᱫᱚ 100% ᱥᱤᱰᱩᱞ ᱮᱨᱤᱭᱟ ᱠᱟᱱᱟ, ᱢᱚᱛᱞᱚᱵ ᱟᱹᱫᱤᱵᱟᱹᱥᱤ ᱵᱚᱦᱩᱞ ᱡᱤᱞᱟ ᱠᱟᱱᱟ᱾ ᱟᱹᱫᱤᱵᱟᱹᱥᱤ ᱵᱚᱦᱩᱞ ᱨᱮ ᱟᱵᱚ ᱛᱮᱦᱮᱧ ᱟᱹᱫᱤᱵᱟᱹᱥᱤ ᱡᱩᱫᱤ ᱵᱟᱵᱚᱱ ᱵᱷᱮᱡᱟᱭᱮᱭᱟ, ᱟᱹᱫᱤᱵᱟᱹᱥᱤ ᱠᱮᱱᱰᱤᱰᱮᱴ ᱡᱩᱫᱤ ᱵᱟᱵᱚᱱ ᱵᱷᱮᱡᱟᱭᱮᱭᱟ, ᱮᱱᱠᱷᱟᱱ ᱱᱤᱦᱟᱹᱛ ᱜᱮ ᱦᱤᱡᱩᱜ ᱠᱟᱱ ᱫᱤᱱ ᱟᱹᱰᱤ ᱡᱳᱨ ᱱᱟᱦᱟᱜ ᱠᱷᱟᱨᱟᱯ ᱫᱤᱱ ᱥᱮᱴᱮᱨᱚᱜ ᱠᱟᱱᱟ᱾ ᱮᱱᱠᱷᱟᱱ ᱞᱟᱹᱲᱦᱟᱹᱭ ᱞᱟᱹᱜᱤᱫ ᱪᱮ ᱱᱮᱭᱟᱣ ᱞᱟᱹᱜᱤᱫ ᱪᱮ ᱵᱤᱨᱳᱫᱷ ᱞᱟᱹᱜᱤᱫ ᱫᱚ ᱛᱮᱭᱟᱨ ᱛᱟᱦᱮᱱ ᱢᱟ᱾ ᱪᱮᱫᱟᱜ ᱠᱤ ᱡᱟᱦᱟᱸᱭ ᱜᱮ ᱱᱚᱰᱮ ᱠᱷᱚᱱᱮ ᱞᱟᱹᱲᱦᱟᱹᱭᱟ, ᱡᱟᱦᱟᱸᱭ ᱜᱮ ᱦᱟᱨᱟᱣ ᱡᱤᱛᱟᱹᱣ ᱟᱞᱟᱜᱽ ᱠᱟᱛᱷᱟ ᱠᱟᱱᱟ, ᱢᱮᱱᱠᱷᱟᱱ ᱞᱟᱹᱲᱦᱟᱹᱭ ᱫᱚ ᱱᱤᱛᱚᱜ ᱮᱦᱚᱵ ᱮᱱᱟ, ᱞᱟᱹᱲᱦᱟᱹᱭ ᱫᱚ ᱱᱤᱛᱚᱜ ᱮᱦᱚᱵ ᱮᱱᱟ᱾ ᱛᱚ ᱚᱱᱟ ᱠᱚ ᱩᱭᱦᱟᱹᱨ ᱵᱟᱲᱟ ᱠᱟᱛᱮᱫ, ᱪᱤᱱᱛᱟᱹ ᱠᱟᱛᱮᱫ ᱜᱮ ᱟᱵᱚ ᱨᱟᱡᱽᱱᱤᱛᱤ ᱨᱮᱵᱚᱱ ᱦᱤᱡᱩᱜ ᱠᱟᱱᱟ, ᱛᱟᱠᱤ ᱞᱟᱢᱵᱟ ᱨᱮᱥ ᱠᱟ ᱜᱷᱳᱲᱟ ᱵᱚᱱ ᱵᱮᱱᱟᱣ ᱫᱟᱲᱮᱭᱟᱜ ᱢᱟ, ᱟᱹᱰᱤ ᱞᱚᱢᱵᱟ ᱦᱟᱹᱵᱤᱡ ᱥᱚᱢᱟᱡᱽ ᱞᱟᱹᱜᱤᱫ ᱟᱵᱚ ᱵᱚᱱ ᱠᱟᱹᱢᱤ ᱫᱟᱲᱮᱭᱟᱜ ᱢᱟ, ᱛᱚᱵᱮ ᱮᱱᱟᱝ ᱜᱮ ᱟᱬᱜᱟᱛ ᱨᱮ ᱠᱟᱹᱢᱤ ᱵᱚᱱ ᱮᱦᱚᱵ ᱟᱠᱟᱫᱼᱟ᱾ ᱟᱨ ᱱᱤᱭᱟᱹ ᱠᱟᱱᱟ, ᱟᱯᱮ ᱠᱚᱣᱟᱜ ᱫᱩᱞᱟᱹᱲ ᱡᱩᱫᱤ ᱧᱟᱢᱚᱜᱼᱟ, ᱟᱹᱰᱤ ᱦᱚᱲ ᱠᱚ ᱢᱮᱱᱟ, "ᱥᱩᱠᱩᱢᱟᱨ ᱵᱟᱹᱵᱩ, ᱟᱢᱨᱮᱱ ᱠᱮᱰᱟᱨ ᱵᱟᱹᱱᱩᱜ ᱠᱚᱣᱟ, ᱚᱠᱚᱭᱮ ᱠᱟᱹᱢᱤᱭᱟ ᱟᱢ ᱞᱟᱹᱜᱤᱫ?" ᱟᱫᱚᱧ ᱢᱮᱱᱟ, ᱱᱚᱣᱟ ᱫᱷᱟᱣᱟᱜ ᱡᱟᱦᱟᱸ ᱞᱟᱹᱲᱦᱟᱹᱭ ᱠᱟᱱᱟ, ᱵᱷᱟᱨᱚᱛ ᱫᱤᱥᱚᱢ ᱨᱮ ᱡᱟᱦᱟᱸ ᱞᱳᱠᱥᱚᱵᱷᱟ ᱨᱮᱱᱟᱜ ᱞᱟᱹᱲᱦᱟᱹᱭ ᱠᱟᱱᱟ, ᱚᱱᱟ ᱥᱩᱠᱩᱢᱟᱨ ᱵᱷᱟᱨᱥᱮᱥ ᱵᱤᱡᱮᱯᱤ ᱫᱚ ᱵᱟᱝ ᱠᱟᱱᱟ, ᱥᱩᱠᱩᱢᱟᱨ ᱵᱷᱟᱨᱥᱮᱥ ᱟᱢ ᱡᱟᱱᱛᱟ ᱦᱚᱸ ᱵᱟᱝ ᱠᱟᱱᱟ, ᱵᱤᱡᱮᱯᱤ ᱵᱚᱱᱟᱢ ᱟᱢ ᱡᱟᱱᱛᱟ ᱞᱟᱹᱲᱦᱟᱹᱭ ᱠᱟᱱᱟ᱾ ᱵᱤᱡᱮᱯᱤ ᱟᱨ ᱟᱢ ᱡᱟᱱᱛᱟ ᱞᱟᱹᱲᱦᱟᱹᱭ ᱠᱟᱱᱟ᱾ ᱛᱮᱦᱮᱧ ᱱᱚᱣᱟ ᱥᱤᱴ ᱨᱮ, ᱡᱟᱢᱥᱮᱫᱽᱯᱩᱨ ᱞᱳᱠᱥᱚᱵᱷᱟ ᱨᱮ ᱯᱤᱪᱷᱞᱮ 10 ᱥᱟᱞ ᱠᱷᱚᱱ ᱵᱤᱡᱮᱯᱤ ᱢᱮᱱᱟᱭᱟ᱾ ᱱᱩᱭ ᱱᱚᱰᱮ ᱠᱷᱚᱱ ᱪᱮᱠᱟ ᱵᱚᱱ ᱥᱟᱦᱟᱭᱮᱭᱟ? ᱪᱮᱫᱟᱜ ᱠᱤ ᱱᱩᱭ ᱱᱚᱰᱮᱱᱟᱜ ᱪᱮᱫ ᱦᱚᱸ ᱵᱟᱭ ᱠᱟᱹᱢᱤᱭᱮᱫᱼᱟ᱾ ᱡᱤᱛᱟᱹᱣ ᱠᱟᱛᱮᱫ ᱟᱡ ᱮ ᱟᱨᱟᱢ ᱠᱟᱜ ᱠᱟᱱᱟ, ᱱᱚᱰᱮᱭᱟᱜ ᱱᱤᱛᱤ ᱱᱤᱭᱚᱢ, ᱥᱚᱝᱥᱟᱫᱷᱚᱱ ᱨᱮᱱᱟᱜ ᱪᱮ ᱟᱨᱚ ᱡᱟᱦᱟᱱᱟᱜ ᱚᱱᱠᱟᱱᱟᱜ ᱠᱟᱹᱢᱤ ᱟᱡᱟᱜ ᱛᱟᱦᱮᱸᱜᱼᱟ, ᱵᱟᱭ ᱠᱟᱹᱢᱤ ᱫᱟᱲᱮᱭᱟᱫᱟ᱾ ᱱᱚᱰᱮ ᱨᱮᱱ ᱦᱚᱲᱟᱜ ᱡᱟᱦᱟᱸ ᱟᱱᱛᱤᱢ ᱵᱮᱠᱛᱤ ᱛᱟᱠ ᱞᱟᱵᱷ ᱟᱡ ᱥᱮᱴᱮᱨ ᱫᱚᱨᱠᱟᱨ ᱛᱟᱦᱮᱸ ᱠᱟᱱᱟ, ᱚᱱᱟ ᱞᱟᱵᱷ ᱵᱟᱭ ᱮᱢ ᱫᱟᱲᱮᱭᱟᱜ ᱠᱟᱱᱟ᱾ ᱛᱮᱦᱮᱧ ᱱᱚᱰᱮ ᱨᱮᱱ ᱦᱚᱲ ᱠᱚ ᱯᱞᱟᱭᱚᱱᱮᱜᱼᱟ, ᱚᱱᱠᱟᱱᱟᱜ ᱱᱤᱛᱤ ᱱᱤᱭᱚᱢ ᱵᱟᱭ ᱵᱮᱱᱟᱣ ᱫᱟᱲᱮᱭᱟᱜ ᱠᱟᱱᱟ, ᱡᱟᱦᱟᱸᱛᱮ ᱱᱚᱰᱮ ᱨᱮᱱ ᱦᱚᱲ ᱠᱚ ᱯᱞᱟᱭᱚᱱᱮᱜᱼᱟ᱾ ᱥᱮᱱᱴᱨᱟᱞ ᱨᱮᱱᱟᱜ ᱱᱤᱛᱤ ᱱᱤᱭᱚᱢ ᱥᱟᱹᱦᱤ ᱵᱟᱹᱱᱩᱜ ᱟᱹᱱᱤᱡ᱾ ᱡᱩᱫᱤ ᱥᱟᱹᱦᱤ ᱛᱟᱦᱮᱸ ᱠᱚᱜᱼᱟ, ᱱᱚᱰᱮ ᱩᱫᱽᱫᱳᱜᱽ ᱩᱱᱟᱹᱜ ᱜᱟᱱ ᱢᱮᱱᱟᱜᱼᱟ, ᱠᱚᱞᱠᱟᱨᱠᱷᱟᱱᱟ ᱢᱮᱱᱟᱜᱼᱟ, ᱛᱮᱦᱮᱧ ᱟᱵᱚᱨᱮᱱ ᱦᱚᱲ ᱱᱚᱰᱮ ᱠᱟᱹᱢᱤ ᱠᱚ ᱧᱟᱢ ᱠᱮᱭᱟ᱾ ᱮᱱᱠᱷᱟᱱ ᱡᱮᱛᱮ ᱦᱚᱲ ᱱᱚᱣᱟ ᱨᱮ ᱪᱷᱩᱴᱟᱹᱣ ᱦᱩᱭᱩᱜᱼᱟ᱾ ᱮᱱᱠᱷᱟᱱ ᱱᱚᱣᱟ ᱜᱚᱲᱚ ᱜᱚᱯᱚᱲᱚ ᱛᱮᱦᱮᱧ ᱚᱠᱚᱭ ᱠᱟᱹᱢᱤᱭᱟ? ᱚᱠᱚᱭ ᱛᱮᱦᱮᱧᱮ ᱠᱟᱹᱢᱤᱭᱟ? ᱮᱴᱟᱜ ᱦᱚᱲ ᱫᱚ ᱵᱟᱭ ᱦᱤᱡᱩᱜᱼᱟ᱾ ᱟᱵᱚ ᱟᱹᱰᱤ ᱦᱚᱲ ᱠᱚ ᱢᱮᱱᱟ, "ᱵᱤᱨᱥᱟ ᱢᱩᱱᱰᱟ ᱡᱚᱱᱢᱚᱜ ᱢᱟᱭ, ᱞᱮᱠᱤᱱ ᱤᱧᱟᱹᱜ ᱚᱲᱟᱜ ᱨᱮᱫᱚ ᱟᱞᱚᱭ ᱡᱚᱱᱢᱚᱜ ᱢᱟ᱾ ᱥᱤᱫᱩ ᱠᱟᱹᱱᱦᱩ ᱡᱚᱱᱢᱚᱜ ᱢᱟ, ᱤᱧᱟᱹᱜ ᱚᱲᱟᱜ ᱨᱮᱫᱚ ᱟᱞᱚᱭ ᱡᱚᱱᱢᱚᱜ᱾ ᱛᱤᱞᱠᱟᱹ ᱢᱟᱹᱡᱷᱤ ᱡᱚᱱᱢᱚᱜ ᱢᱟ, ᱤᱧᱟᱹᱜ ᱚᱲᱟᱜ ᱨᱮᱫᱚ ᱵᱟᱝ᱾" ᱟᱢᱟᱜ ᱚᱲᱟᱜ ᱨᱮᱜᱮ ᱡᱚᱱᱢᱚᱭ ᱢᱮ ᱥᱤᱫᱩ ᱠᱟᱹᱱᱦᱩ, ᱯᱷᱩᱞᱳ ᱡᱷᱟᱱᱳ, ᱪᱟᱸᱫᱽ ᱵᱷैᱨᱳ, ᱛᱤᱞᱠᱟᱹ ᱢᱟᱹᱡᱷᱤ, ᱵᱤᱨᱥᱟ ᱢᱩᱱᱰᱟ, ᱟᱢᱟᱜ ᱚᱲᱟᱜ ᱨᱮ ᱡᱚᱱᱢᱚᱭ ᱢᱮ᱾ ᱵᱟᱵᱟ ᱥᱟᱦᱮᱵᱽ ᱟᱢᱵᱮᱫᱠᱟᱨ ᱞᱮᱠᱟᱱ ᱠᱚ, ᱡᱚᱭᱯᱟᱞ ᱥᱤᱝ ᱢᱩᱱᱰᱟ ᱞᱮᱠᱟᱱ ᱠᱚ, ᱯᱚᱱᱰᱤᱛ ᱨᱚᱜᱷᱩᱱᱟᱛᱷ ᱢᱩᱨᱢᱩ ᱞᱮᱠᱟᱱ ᱠᱚ, ᱟᱢᱟᱜ ᱚᱲᱟᱜ ᱨᱮ ᱡᱟᱱᱟᱢᱮ ᱢᱮ᱾ ᱟᱨ ᱟᱢ ᱦᱟᱨᱟ ᱵᱩᱨᱩᱭᱮ ᱢᱮ᱾ ᱛᱮᱦᱮᱧ ᱟᱵᱚ ᱦᱚᱲᱟᱜ ᱡᱷᱟᱱᱰᱟ ᱜᱚᱜ ᱛᱮᱵᱚᱱ ᱫᱟᱹᱲ ᱵᱟᱲᱟᱭᱟ, ᱟᱹᱰᱤ ᱨᱟᱹᱥᱠᱟᱹ ᱵᱚᱱ ᱵᱩᱡᱷᱟᱹᱣᱮᱜᱼᱟ᱾ ᱟᱵᱚᱣᱟᱜ ᱵᱤᱪᱟᱹᱨ ᱫᱷᱟᱨᱟ ᱞᱮᱠᱟᱱᱟᱜ ᱡᱷᱟᱱᱰᱟ ᱜᱚᱜ ᱢᱟᱥᱮ᱾ ᱤᱧ ᱫᱚ ᱵᱟᱹᱧ ᱢᱟᱱᱟᱭᱮᱫ ᱢᱮ ᱫᱚ ᱡᱷᱟᱱᱰᱟ ᱜᱚᱜ ᱫᱚ, ᱟᱢ ᱡᱟᱦᱟᱸ ᱡᱷᱟᱱᱰᱟ ᱜᱮ ᱜᱚᱜ ᱥᱟᱱᱟ, ᱢᱮᱱᱠᱷᱟᱱ ᱟᱢ ᱡᱩᱫᱤ ᱚᱱᱟ ᱡᱷᱟᱱᱰᱟ ᱜᱚᱜ ᱛᱮ ᱟᱢᱟᱜ ᱞᱟᱵᱷ ᱜᱮ ᱵᱟᱝ ᱦᱩᱭᱩᱜ ᱠᱟᱱᱟ, ᱟᱢᱟᱜ ᱚᱞᱚᱜ ᱯᱟᱲᱦᱟᱣ ᱨᱮᱱᱟᱜ ᱵᱟᱭ ᱦᱩᱭᱩᱜ ᱠᱟᱱᱟ, ᱟᱢᱟᱜ ᱱᱚᱠᱨᱤ ᱪᱟᱹᱠᱨᱤ ᱨᱮᱱᱟᱜ ᱵᱟᱭ ᱦᱩᱭᱩᱜ ᱠᱟᱱᱟ, ᱠᱷᱟᱱ ᱟᱢ ᱚᱱᱟ ᱡᱷᱟᱱᱰᱟ ᱜᱚᱜ ᱠᱟᱛᱮ ᱪᱮᱫ ᱯᱷᱟᱭᱫᱟ ᱢᱮᱱᱟᱜᱼᱟ? ᱟᱢ ᱛᱮᱦᱮᱧ ᱚᱱᱟ ᱡᱷᱟᱱᱰᱟ ᱫᱚᱦᱚᱭ ᱢᱮ, ᱟᱨ ᱟᱹᱫᱤᱵᱟᱹᱥᱤᱭᱟᱜ ᱡᱟᱦᱟᱸ ᱵᱤᱪᱟᱨ ᱫᱷᱟᱨᱟ ᱠᱟᱱᱟ, ᱟᱹᱫᱤᱵᱟᱹᱥᱤ ᱡᱟᱦᱟᱸ ᱯᱟᱨᱴᱤ ᱠᱟᱱᱟ, ᱟᱹᱫᱤᱵᱟᱹᱥᱤ ᱵᱤᱪᱟᱨ ᱫᱷᱟᱨᱟ ᱯᱟᱨᱴᱤ ᱠᱟᱱᱟ, ᱚᱱᱠᱟᱱᱟᱜ ᱡᱚᱭᱮᱱ ᱢᱮ, ᱚᱱᱠᱟᱱᱟᱜ ᱥᱟᱵ ᱢᱮ᱾ ᱨᱟᱡᱽᱱᱤᱛᱤ ᱫᱚ ᱞᱟᱹᱠᱛᱤ ᱠᱟᱱᱟ, ᱡᱮᱛᱮ ᱦᱚᱲ ᱜᱮ ᱞᱟᱹᱠᱛᱤ ᱠᱟᱱᱟ᱾ ᱠᱟᱹᱡ ᱠᱟᱹᱡ ᱥᱚᱢᱟᱡᱽ ᱨᱮᱦᱚᱸ ᱨᱟᱡᱽᱱᱤᱛᱤ ᱢᱮᱱᱟᱜᱼᱟ, ᱡᱮᱛᱮ ᱡᱟᱭᱜᱟ ᱨᱮᱜᱮ ᱨᱟᱡᱽᱱᱤᱛᱤ ᱢᱮᱱᱟᱜᱼᱟ᱾ ᱵᱤᱱᱟᱹ ᱨᱟᱡᱽᱱᱤᱛᱤ ᱠᱟᱛᱮ ᱛᱮ ᱱᱤᱛᱤ ᱵᱟᱭ ᱵᱮᱱᱟᱣ ᱫᱟᱲᱮᱭᱟᱜᱼᱟ᱾ ᱞᱮᱱᱠᱷᱟᱱ ᱤᱧᱟᱹᱜ ᱢᱮᱱ ᱫᱚ ᱱᱚᱣᱟ ᱠᱟᱱᱟ ᱠᱤ ᱵᱷᱟᱨᱚᱛ ᱫᱤᱥᱚᱢ ᱥᱚᱫᱷᱤᱱ ᱠᱟᱛᱮ ᱛᱮᱦᱮᱧ ᱚᱠᱟ ᱨᱮᱵᱚᱱ ᱥᱮᱴᱮᱨ ᱟᱠᱟᱱᱟ ᱟᱨ ᱟᱵᱚᱣᱟᱜ ᱪᱮᱫ ᱦᱟᱞ ᱢᱮᱱᱟᱜᱼᱟ, ᱠᱷᱟᱱ ᱱᱚᱣᱟ ᱠᱚ ᱪᱤᱱᱛᱟᱹ ᱵᱷᱟᱵᱽᱱᱟᱭ ᱢᱟ ᱟᱨ ᱫᱤᱥᱟᱹᱭ ᱢᱟ᱾ ᱟᱨ ᱱᱤᱦᱟᱹᱛ ᱢᱮᱱᱟᱜᱼᱟ, ᱟᱹᱰᱤ ᱥᱚᱢᱚᱭ ᱠᱚᱢ ᱜᱮᱭᱟ, ᱢᱮᱱᱠᱷᱟᱱ ᱠᱚᱢ ᱩᱛᱟᱹᱨ ᱫᱚ ᱵᱟᱹᱱᱩᱜ, ᱟᱹᱰᱤ ᱰᱷᱮᱨ ᱥᱚᱢᱚᱭ ᱢᱮᱱᱟᱜᱼᱟ᱾ 20 ᱫᱤᱱ ᱥᱚᱢᱚᱭ ᱢᱮᱱᱟᱜᱼᱟ, ᱯᱩᱨᱟᱹᱯᱩᱨᱤ 20 ᱫᱤᱱ ᱢᱮᱱᱟᱜᱼᱟ᱾ ᱠᱷᱟᱱ 20 ᱫᱤᱱ ᱟᱵᱚ ᱡᱩᱫᱤ ᱵᱚᱱ ᱠᱟᱹᱢᱤᱭᱟ ᱢᱚᱱᱮ ᱞᱟᱜᱟᱣ ᱠᱟᱛᱮᱫ, ᱞᱟᱹᱭ ᱟᱯᱮ ᱠᱟᱹᱱᱟᱹᱧ, ᱯᱩᱨᱵᱤ ᱥᱤᱝᱵᱷᱩᱢ ᱫᱚ ᱟᱹᱰᱤ ᱪᱮᱦᱨᱟ ᱮᱨᱤᱭᱟ ᱠᱟᱱᱟ᱾ ᱵᱷᱟᱨᱚᱛ ᱨᱮᱱᱟᱜ ᱥᱚᱝᱥᱚᱫᱤᱭᱚ ᱪᱷᱮᱛᱨᱚ ᱡᱩᱫᱤ ᱡᱮᱛᱮ ᱠᱷᱚᱱ ᱵᱮᱥ ᱪᱷᱮᱛᱨᱚ ᱠᱟᱱᱟ ᱯᱩᱨᱵᱤ ᱥᱤᱝᱵᱷᱩᱢ᱾ ᱟᱨ ᱱᱚᱣᱟ ᱯᱩᱨᱵᱤ ᱥᱤᱝᱵᱷᱩᱢ ᱪᱷᱮᱛᱨᱚ ᱨᱮ ᱡᱟᱦᱟᱸ ᱞᱮᱠᱟ ᱢᱚᱡᱟ ᱠᱟᱹᱢᱤ ᱢᱮᱱᱟᱜᱼᱟ, ᱢᱤᱫ ᱫᱷᱟᱨᱮ ᱠᱷᱚᱱ ᱮᱦᱚᱵ ᱠᱟᱛᱮᱫ ᱢᱤᱫ ᱫᱷᱟᱨᱮ ᱦᱟᱹᱵᱤᱡ ᱟᱢ ᱟᱨᱟᱢ ᱛᱮᱢ ᱥᱮᱴᱮᱨᱚᱜᱼᱟ᱾ ᱨᱳᱰ ᱨᱟᱥᱛᱟ ᱟᱹᱰᱤ ᱪᱮᱦᱨᱟ ᱢᱮᱱᱟᱜᱼᱟ, ᱠᱤᱪᱷᱩ ᱜᱟᱱ ᱡᱟᱭᱜᱟ ᱨᱮ ᱠᱷᱟᱨᱟᱯ ᱟᱠᱟᱱᱟ, ᱢᱮᱱᱠᱷᱟᱱ ᱩᱱᱟᱹᱜ ᱦᱚᱸ ᱵᱟᱭ ᱠᱷᱟᱨᱟᱯ ᱟᱠᱟᱱᱟ, ᱟᱢᱮᱢ ᱫᱟᱬᱟ ᱫᱟᱲᱮᱭᱟᱜᱼᱟ᱾ ᱦᱚᱲ ᱟᱹᱰᱤ ᱪᱮᱦᱨᱟ ᱢᱮᱱᱟᱜ ᱠᱚᱣᱟ, ᱥᱩᱨ ᱥᱩᱨ ᱨᱮ ᱦᱚᱲ ᱢᱮᱱᱟᱜ ᱠᱚᱣᱟ, ᱟᱹᱰᱤ ᱰᱤᱥᱴᱮᱱᱥ ᱨᱮ ᱟᱹᱛᱩ ᱚᱲᱟᱜ ᱵᱟᱹᱱᱩᱜ ᱟᱹᱱᱤᱡ᱾ ᱮᱱᱠᱷᱟᱱ ᱱᱚᱣᱟ ᱫᱚ ᱱᱮᱴᱣᱟᱨᱠ ᱢᱟᱨᱠᱮᱴᱤᱝ ᱥᱤᱥᱴᱮᱢ ᱠᱟᱹᱢᱤ ᱦᱩᱭᱩᱜᱼᱟ᱾ ᱛᱮᱦᱮᱧ ᱡᱩᱫᱤ ᱥᱩᱠᱩᱢᱟᱨ ᱥᱚᱨᱮᱱ ᱟᱵᱚ ᱫᱟᱲᱮ ᱥᱟᱱᱟᱭᱮᱫ ᱵᱚᱱᱟ, ᱭᱟ ᱤᱧ ᱯᱮ ᱫᱟᱲᱮᱭᱤᱧᱟ, ᱮᱱᱠᱷᱟᱱ ᱱᱚᱣᱟ ᱫᱚ ᱱᱮᱴᱣᱟᱨᱠ ᱢᱟᱨᱠᱮᱴᱤᱝ ᱞᱮᱠᱟ ᱠᱟᱹᱢᱤ ᱦᱩᱭᱩᱜᱼᱟ᱾ ᱤᱧ 10 ᱦᱚᱲᱤᱧ ᱢᱮᱛᱟ ᱠᱚᱣᱟ, ᱟᱯᱮ ᱟᱨᱦᱚᱸ 10 ᱦᱚᱲ, ᱩᱱᱤ 10 ᱦᱚᱲᱮ ᱢᱮᱛᱟ ᱠᱚᱣᱟ, ᱩᱱᱤ 10 ᱦᱚᱲᱮ ᱢᱮᱛᱟ ᱠᱚᱣᱟ, ᱱᱚᱝᱠᱟ ᱠᱟᱛᱮᱫ ᱜᱮ ᱤᱧᱤᱧ ᱢᱮᱱᱮᱫᱼᱟ 1700 1800 ᱟᱹᱛᱩ ᱱᱚᱰᱮ ᱢᱮᱱᱟᱜᱼᱟ᱾ ᱦᱟᱢᱮᱥᱟ ᱤᱧ ᱡᱮᱛᱮ ᱦᱚᱲ ᱠᱚ ᱠᱩᱞᱤᱭᱤᱧᱟ, "ᱟᱢᱟᱜ ᱠᱟᱞᱠᱩᱞᱮᱥᱚᱱ ᱪᱮᱫ ᱢᱮᱱᱟᱜᱼᱟ?" ᱤᱧ ᱮᱠᱫᱚᱢ ᱞᱮᱠᱷᱟ ᱠᱟᱛᱮᱧ ᱫᱚᱦᱚ ᱟᱠᱟᱫᱼᱟ᱾ 231 ᱴᱩ ᱯᱚᱧᱪᱟᱭᱮᱛ ᱢᱮᱱᱟᱜᱼᱟ, 11 ᱴᱩ ᱯᱨᱚᱠᱷᱚᱸᱰ ᱢᱮᱱᱟᱜᱼᱟ᱾ ᱠᱟᱨᱚᱱ ᱟᱹᱰᱤ ᱜᱟᱱ ᱦᱚᱲ ᱫᱚ ᱵᱟᱭ ᱫᱚᱨᱠᱟᱨ᱾ ᱮᱠᱫᱚᱢ ᱢᱟᱱ ᱞᱤᱭᱟᱹ ᱡᱩᱫᱤ ᱢᱤᱫᱴᱤᱡ ᱟᱹᱛᱩ ᱨᱮ ᱢᱤᱫᱴᱤᱡ ᱠᱚᱲᱟ ᱦᱚᱸᱭ ᱪᱷᱩᱴᱟᱹᱜᱼᱟ, ᱭᱟ ᱠᱩᱲᱤ ᱜᱤᱫᱽᱨᱟᱹ ᱪᱷᱩᱴᱟᱹᱜᱼᱟ, ᱠᱚᱲᱟ ᱠᱩᱲᱤ ᱡᱟᱦᱟᱸᱭ ᱜᱮᱠᱤᱱ ᱪᱷᱩᱴᱟᱹᱜᱼᱟ, ᱟᱠᱚᱣᱟᱜ ᱟᱹᱛᱩ 2-3 ᱫᱤᱱ ᱨᱮᱠᱤᱱ ᱯᱩᱨᱟᱹᱣᱟ, ᱠᱟᱹᱢᱤ ᱯᱩᱨᱟᱹᱣᱟᱠᱤᱱ᱾ ᱟᱨ ᱚᱱᱟ ᱥᱩᱨ ᱥᱟᱰᱜᱮ ᱟᱹᱛᱩ ᱨᱮᱦᱚᱸ ᱡᱩᱫᱤ ᱠᱤᱱ ᱪᱟᱦᱟᱣᱟ ᱥᱮ, ᱠᱚᱢ ᱥᱮ ᱠᱚᱢ 10ᱴᱤ ᱟᱹᱛᱩ ᱫᱚᱠᱤᱱ ᱠᱟᱹᱢᱤ ᱫᱟᱲᱮᱭᱟᱜᱼᱟ᱾ ᱠᱷᱟᱱ ᱟᱵᱚᱣᱟᱜ ᱢᱚᱱᱮ ᱨᱮ ᱚᱱᱟ ᱠᱮᱴᱮᱡ ᱩᱭᱦᱟᱹᱨ ᱟᱹᱜᱩ ᱦᱩᱭᱩᱜᱼᱟ᱾ ᱟᱹᱫᱤᱵᱟᱹᱥᱤᱭᱟᱛᱟᱜ ᱞᱟᱹᱲᱦᱟᱹᱭ ᱡᱟᱦᱟᱸᱭ ᱞᱟᱹᱲᱦᱟᱹᱭᱮᱜᱼᱟᱭ, ᱩᱱᱤ ᱜᱮ ᱜᱚᱲᱚ ᱦᱩᱭᱩᱜᱼᱟ᱾ ᱟᱹᱫᱤᱵᱟᱹᱥᱤᱭᱟᱛᱟᱜ ᱞᱟᱹᱲᱦᱟᱹᱭ ᱛᱮᱦᱮᱧ ᱥᱚᱝᱥᱚᱫ ᱨᱮ ᱚᱠᱚᱭ ᱦᱚᱸ ᱵᱟᱠᱚ ᱞᱟᱹᱲᱦᱟᱹᱭ ᱠᱟᱱᱟ, ᱚᱠᱚᱭ ᱦᱚᱸ ᱵᱟᱠᱚ ᱨᱚᱲᱟ ᱟᱹᱫᱤᱵᱟᱹᱥᱤ ᱞᱟᱹᱜᱤᱫ, ᱡᱚᱵᱠᱤ ᱟᱵᱚ ᱵᱚᱱ ᱵᱟᱲᱟᱭᱟ ᱵᱷᱟᱨᱚᱛ ᱫᱤᱥᱚᱢ ᱫᱚ ᱟᱹᱫᱤᱵᱟᱹᱥᱤ ᱨᱟᱥᱴᱨ ᱠᱟᱱᱟ, ᱟᱹᱫᱤᱵᱟᱹᱥᱤ ᱵᱚᱦᱩᱞ ᱪᱷᱮᱛᱨᱚ ᱠᱟᱱᱟ, ᱟᱹᱫᱤᱵᱟᱹᱥᱤ ᱮᱦᱚᱵ ᱠᱷᱚᱱ ᱱᱚᱰᱮ ᱢᱮᱱᱟᱜ ᱟᱠᱟᱫ ᱠᱚᱣᱟ᱾ ᱩᱱᱠᱩᱣᱟᱜ ᱦᱚᱠ ᱨᱮᱱᱟᱜ, ᱩᱱᱠᱩᱣᱟᱜ ᱟᱹᱭᱫᱟᱹᱨᱤ ᱨᱮᱱᱟᱜ ᱚᱠᱚᱭ ᱦᱚᱸ ᱵᱟᱠᱚ ᱨᱚᱲᱟ᱾ ᱟᱨ ᱡᱟᱦᱟᱸᱭ ᱨᱚᱲᱟ, ᱩᱱᱤ ᱵᱟᱢ ᱜᱚᱲᱚᱣᱟᱭᱟ᱾ ᱡᱩᱫᱤ ᱵᱟᱢ ᱜᱚᱲᱚᱣᱟᱭᱟ, ᱜᱟᱯᱟ ᱩᱱᱤ ᱪᱟᱞᱟᱣ ᱜᱮ ᱵᱟᱭ ᱫᱟᱲᱮᱭᱟᱜᱼᱟ᱾ ᱡᱩᱫᱤ ᱩᱱᱤ ᱵᱟᱭ ᱪᱟᱞᱟᱜᱼᱟ, ᱮᱱᱠᱷᱟᱱ ᱚᱠᱚᱭ ᱨᱚᱲᱟ? ᱛᱮᱦᱮᱧ ᱟᱹᱰᱤᱜᱟᱱ ᱱᱮᱛᱟ ᱠᱚ ᱛᱟᱦᱮᱸᱜᱼᱟ, ᱵᱮᱥ ᱵᱮᱥ ᱠᱚ ᱠᱟᱹᱢᱤ ᱦᱚᱴᱚ ᱠᱟᱫᱟ, ᱛᱷᱟᱠᱟᱣ ᱮᱱᱟ ᱠᱚ, ᱡᱤᱨᱟᱹᱣ ᱮᱱᱟ ᱠᱚ, ᱵᱚᱸᱜᱟ ᱛᱟᱞᱟᱭᱮᱱᱟ ᱠᱚ᱾ ᱢᱮᱱᱠᱷᱟᱱ ᱟᱨᱦᱚᱸ ᱛᱚ ᱡᱚᱱᱢᱚ ᱦᱩᱭᱩᱜᱼᱟ᱾ ᱟᱢ ᱡᱩᱫᱤ ᱱᱮᱛᱟ ᱜᱮ ᱵᱟᱢ ᱵᱮᱱᱟᱣᱮᱭᱟ, ᱟᱢ ᱟᱡ ᱛᱮᱜᱮ ᱢᱤᱫᱴᱤᱡ ᱦᱚᱲ ᱡᱩᱫᱤ ᱵᱮᱱᱟᱜ ᱟᱭ ᱥᱮ, ᱩᱱᱤᱭᱟᱜ ᱫᱚ ᱦᱤᱡᱩᱜ ᱠᱟᱱ ᱫᱤᱱ ᱟᱡᱟᱜ ᱵᱤᱪᱟᱨ ᱫᱷᱟᱨᱟ ᱯᱷᱟᱭᱞᱟᱜᱼᱟ᱾ ᱢᱮᱱᱠᱷᱟᱱ ᱡᱮᱛᱮ ᱦᱚᱲ ᱛᱮᱢ ᱵᱮᱱᱟᱣᱮᱭᱟ, ᱮᱱᱠᱷᱟᱱ ᱫᱚ ᱚᱱᱟ ᱟᱹᱰᱤ ᱢᱟᱨᱟᱝ ᱠᱟᱛᱷᱟ ᱦᱤᱡᱩᱜᱼᱟ᱾ ᱡᱮᱛᱮ ᱦᱚᱲ ᱛᱮ ᱵᱮᱱᱟᱣ ᱫᱚ ᱟᱹᱰᱤ ᱢᱟᱨᱟᱝ ᱠᱟᱛᱷᱟ ᱦᱤᱡᱩᱜᱼᱟ᱾ ᱟᱞᱮ ᱞᱮ ᱵᱮᱱᱟᱣ ᱟᱠᱟᱫᱮᱭᱟ, ᱤᱧ 100 ᱴᱟᱠᱟᱧ ᱮᱢ ᱟᱠᱟᱫᱼᱟ, ᱟᱢᱟᱜ ᱢᱚᱱᱮ ᱨᱚᱲ ᱱᱟᱭ, ᱮᱱᱠᱷᱟᱱ ᱟᱢᱟᱜ ᱵᱷᱳᱴ ᱦᱚᱸᱢ ᱮᱢᱟᱫᱮᱭᱟ ᱟᱨ 100 ᱴᱟᱠᱟ ᱦᱚᱸᱢ ᱮᱢᱟᱫᱮᱭᱟ ᱜᱚᱲᱚ ᱥᱚᱦᱚᱫ᱾ ᱮᱱᱠᱷᱟᱱ ᱜᱚᱲᱚ ᱜᱚᱯᱚᱲᱚ ᱛᱮ ᱡᱟᱦᱟᱸ ᱵᱮᱱᱟᱜᱼᱟ ᱥᱮ, ᱴᱷᱤᱠ ᱜᱮᱭᱟ, ᱱᱚᱣᱟ ᱨᱟᱡᱽᱱᱤᱛᱤᱠ ᱥᱟᱯᱷᱟᱨ ᱠᱟᱱᱟ, ᱮᱦᱚᱵ ᱠᱟᱱᱟ, ᱟᱹᱰᱤ ᱫᱤᱱ ᱯᱚᱨᱮ ᱵᱚᱱ ᱮᱦᱚᱵ ᱟᱠᱟᱫᱼᱟ, ᱯᱳᱭᱞᱳ ᱵᱟᱨ ᱠᱟᱱᱟ, ᱴᱷᱤᱠ ᱜᱮᱭᱟ᱾ ᱟᱹᱰᱤ ᱦᱚᱲ ᱠᱚ ᱢᱮᱱᱟ ᱵᱷᱳᱴ ᱠᱟᱴᱟᱣ ᱞᱟᱹᱜᱤᱫ ᱮᱢ ᱟᱬᱜᱚ ᱟᱠᱟᱱᱟ᱾ ᱟᱨᱮ, ᱤᱧ ᱢᱟ ᱯᱟᱨᱴᱤ ᱠᱷᱚᱱᱤᱧ ᱟᱬᱜᱚᱱ ᱠᱟᱱᱟ, ᱯᱟᱨᱴᱤᱭᱟᱜ ᱰᱤᱢᱟᱱᱰ ᱮᱜ ᱟᱹᱧ, ᱤᱧᱤᱧ ᱨᱤᱠᱩᱭᱮᱥᱴ ᱮᱫ ᱠᱚᱣᱟ, ᱚᱱᱠᱟᱱ ᱯᱟᱨᱴᱤ ᱡᱟᱦᱟᱸᱭ ᱵᱤᱪᱟᱨ ᱫᱷᱟᱨᱟ ᱣᱟᱞᱟ ᱯᱟᱨᱴᱤ ᱠᱟᱱᱟᱭ, ᱟᱵᱚ ᱩᱱᱤ ᱯᱟᱨᱴᱤ ᱤᱢᱟᱹᱧ ᱠᱷᱟᱱ ᱢᱟ ᱴᱷᱤᱠ ᱜᱮᱭᱟ, ᱵᱟᱭ ᱤᱢᱟᱹᱧ ᱠᱷᱟᱱ ᱢᱟ ᱱᱤᱨᱫᱚᱞᱤᱭᱚ ᱦᱚᱸ ᱞᱟᱲᱟᱜ ᱢᱟ ᱦᱩᱭᱩᱜ ᱜᱮᱭᱟ ᱛᱚ᱾ ᱠᱷᱟᱱ ᱤᱧ ᱫᱚ ᱪᱮᱫ, ᱞᱳᱠᱛᱟᱱᱛᱨᱤᱠ ᱚᱫᱷᱤᱠᱟᱨ ᱠᱟᱱᱟ, ᱡᱮᱛᱮ ᱦᱚᱲᱮ ᱞᱟᱹᱲᱦᱟᱹᱭ ᱫᱟᱲᱮᱭᱟᱜᱼᱟ, ᱚᱠᱚᱭ ᱢᱟᱱᱟ ᱵᱟᱹᱱᱩᱜ ᱟᱹᱱᱤᱡ᱾ ᱤᱧ ᱦᱩᱭ ᱫᱟᱲᱮᱭᱟᱜᱼᱟ ᱤᱧᱟᱹᱜ ᱚᱱᱟ ᱩᱭᱦᱟᱹᱨ ᱞᱮᱠᱟᱱᱟᱜ ᱵᱟᱠᱚ ᱠᱟᱹᱢᱤ ᱠᱟᱱᱟ, ᱮᱱᱠᱷᱟᱱ ᱵᱚᱲᱦᱮ ᱤᱧᱤᱧ ᱛᱤᱸᱜᱩᱱ ᱜᱮᱭᱟ᱾ ᱥᱟᱹᱨᱤ ᱠᱟᱛᱷᱟ ᱠᱟᱱᱟ, ᱵᱤᱡᱮᱯᱤ ᱦᱚᱸ ᱵᱟᱭ ᱠᱟᱹᱢᱤ ᱫᱟᱲᱮᱭᱟᱜ ᱠᱟᱱᱟ, ᱡᱮᱮᱢᱮᱢ ᱦᱚᱸ ᱵᱟᱭ ᱠᱟᱹᱢᱤ ᱫᱟᱲᱮᱭᱟᱜ ᱠᱟᱱᱟ, ᱠᱚᱝᱜᱨᱮᱥ ᱵᱟᱭ ᱠᱟᱹᱢᱤ ᱫᱟᱲᱮᱭᱟᱜ ᱠᱟᱱᱟ, ᱟᱹᱫᱤᱵᱟᱹᱥᱤ ᱟᱛᱮᱱᱟᱜ ᱟᱡ ᱥᱮ ᱯᱮᱦᱞᱮ ᱚᱠᱚᱭ ᱦᱚᱸ ᱵᱟᱠᱚ ᱨᱚᱲ ᱞᱮᱫᱟ᱾ ᱵᱷᱟᱞᱮ ᱱᱤᱛᱚᱜ ᱠᱚ ᱨᱚᱲᱮᱫᱼᱟ, ᱟᱞᱟᱜᱽ ᱠᱟᱛᱷᱟ ᱠᱟᱱᱟ, ᱮᱱᱠᱷᱟᱱ ᱱᱚᱣᱟ ᱟᱵᱚᱣᱟᱜ ᱟᱱᱫᱳᱞᱚᱱᱮ ᱠᱟᱹᱢᱤ ᱟᱠᱟᱫ᱾ ᱟᱵᱚᱨᱮᱱ ᱦᱚᱲ, ᱟᱹᱫᱤᱵᱟᱹᱥᱤ ᱦᱚᱲ ᱠᱚ ᱵᱷᱟᱨᱚᱛ ᱫᱤᱥᱚᱢ ᱨᱮ ᱡᱟᱦᱟᱸ ᱨᱮᱜᱮ ᱠᱚ ᱠᱟᱹᱢᱤ ᱟᱠᱟᱫᱼᱟ, ᱛᱮᱦᱮᱧ ᱟᱵᱚ ᱵᱚᱱ ᱵᱟᱲᱟᱭᱟ ᱩᱱᱟᱹᱜ ᱢᱟᱨᱟᱝ ᱢᱟᱨᱟᱝ ᱜᱷᱚᱴᱱᱟ ᱦᱩᱭ ᱟᱠᱟᱱᱟ, 10,000 ᱪᱮᱛᱟᱱ ᱨᱮ ᱫᱮᱥ ᱫᱨᱳᱦᱚ ᱨᱮᱱᱟᱜ ᱠᱮᱥ ᱞᱟᱜᱟᱣ ᱟᱠᱟᱱᱟ, ᱱᱚᱣᱟ ᱠᱚᱫᱚ ᱜᱟᱞᱟᱛ ᱦᱩᱭ ᱟᱠᱟᱱᱟ ᱛᱚ᱾ ᱮᱱᱠᱷᱟᱱ ᱟᱢ ᱡᱩᱫᱤᱢ ᱜᱟᱞᱟᱛᱟ, ᱟᱢ ᱡᱟᱱᱛᱟ ᱥᱟᱶ ᱡᱩᱫᱤᱢ ᱠᱷᱮᱞᱣᱟᱲᱟ, ᱮᱱᱠᱷᱟᱱ ᱩᱱᱠᱩ ᱠᱚ ᱥᱤᱠᱷᱟᱹᱣ ᱜᱚᱫ ᱠᱟᱢᱟ᱾ ᱚᱱᱠᱟᱜᱮ ᱱᱤᱭᱟᱹ ᱫᱷᱟᱣᱟᱜ ᱞᱟᱹᱲᱦᱟᱹᱭ ᱫᱚ ᱵᱤᱡᱮᱯᱤ ᱵᱷᱟᱨᱥᱮᱥ ᱟᱢ ᱡᱟᱱᱛᱟ ᱠᱟᱱᱟ᱾ ᱟᱢ ᱡᱟᱱᱛᱟ ᱡᱟᱦᱟᱸᱭ ᱠᱚ ᱮᱢᱟᱭᱟ, ᱩᱱᱤ ᱫᱟᱲᱮᱭᱟᱜᱼᱟᱭ᱾ ᱯᱟᱨᱴᱤ ᱨᱤᱱᱤᱡ, ᱵᱤᱱ ᱯᱟᱨᱴᱤ ᱨᱤᱱᱤᱡ, ᱢᱟᱨᱮ ᱦᱚᱲ, ᱱᱟᱣᱟ ᱦᱚᱲ, ᱵᱮᱥᱤᱡ, ᱡᱩᱣᱟᱹᱱᱤᱡ, ᱦᱟᱲᱟᱢᱤᱡ, ᱚᱱᱟ ᱫᱚ ᱟᱹᱛᱩ ᱦᱚᱲ ᱠᱚ ᱛᱟᱹᱭᱟ᱾ ᱢᱟᱹᱡᱷᱤ ᱯᱟᱨᱜᱟᱱᱟ ᱠᱚᱠᱚ ᱛᱟᱹᱭᱟ, ᱢᱟᱱᱠᱤ ᱢᱩᱱᱰᱟ ᱠᱚᱠᱚ ᱛᱟᱹᱭᱟ, ᱰᱚᱠᱞᱚ ᱥᱚᱦᱚᱨ ᱠᱚᱠᱚ ᱛᱟᱹᱭᱟ, ᱵᱷᱩᱢᱤᱡ ᱥᱟᱨᱫᱟᱨ ᱠᱚᱠᱚ ᱛᱟᱹᱭᱟ, ᱟᱹᱛᱩ ᱴᱚᱞᱟ ᱨᱤᱱ ᱦᱚᱲ ᱠᱚ ᱛᱟᱹᱭᱟ, ᱥᱟᱦᱟᱨ ᱵᱟᱡᱟᱨ ᱨᱤᱱ ᱦᱚᱲ ᱠᱚ ᱛᱟᱹᱭᱟ, ᱡᱟᱦᱟᱸᱭ ᱦᱚᱲ ᱢᱮᱱᱟᱜ ᱠᱚᱣᱟ ᱱᱩᱠᱩ ᱠᱚ ᱛᱟᱹᱭᱟ᱾ 19 ᱞᱟᱠᱷ ᱜᱟᱱ ᱵᱷᱳᱴ ᱢᱮᱱᱟᱜᱼᱟ ᱡᱟᱢᱥᱮᱫᱽᱯᱩᱨ ᱞᱳᱠᱥᱚᱵᱷᱟ ᱨᱮ, 12, 13, 15 ᱞᱟᱠᱷ ᱜᱟᱱ ᱯᱳᱞᱤᱝᱚᱜᱼᱟ᱾ 4, 5 ᱦᱟᱡᱟᱨ ᱦᱚᱸ ᱡᱩᱫᱤ ᱠᱚ ᱧᱟᱢᱟ, 6 ᱦᱟᱡᱟᱨ ᱦᱚᱸᱠᱚ ᱧᱟᱢᱟ, ᱰᱮᱯᱷᱤᱱᱮᱴᱞᱤ ᱦᱟᱨ ᱡᱤᱛ ᱦᱩᱭᱩᱜᱼᱟ ᱟᱹᱰᱤ ᱵᱮᱥ ᱛᱮ᱾ ᱟᱵᱚ ᱡᱩᱫᱤ ᱟᱹᱫᱤᱵᱟᱹᱥᱤᱭᱟᱜ ᱵᱷᱳᱴ ᱦᱚᱸ ᱡᱩᱫᱤ ᱵᱚᱱ ᱧᱟᱢᱟ, ᱜᱮᱨ ᱟᱹᱫᱤᱵᱟᱹᱥᱤᱭᱟᱜ ᱠᱤᱪᱷᱩ ᱜᱟᱱ ᱵᱚᱱ ᱧᱟᱢᱟ, ᱮᱥᱥᱤ, ᱮᱥᱴᱤ, ᱳᱵᱤᱥᱤ, ᱢᱟᱭᱱᱚᱨᱤᱴᱤ, ᱱᱩᱠᱩ ᱡᱩᱫᱤ ᱵᱷᱳᱴ ᱥᱟᱹᱦᱤ ᱛᱮ ᱪᱟᱞᱟᱜᱼᱟ, ᱟᱯᱮ ᱞᱮᱠᱟᱱ ᱠᱚᱲᱟ ᱠᱚ, ᱡᱩᱣᱟᱹᱱ ᱠᱚᱠᱚ ᱠᱟᱹᱢᱤᱭᱟ, ᱱᱤᱡᱮ ᱛᱮᱜᱮ ᱠᱟᱹᱢᱤ ᱦᱩᱭᱩᱜᱼᱟ᱾ ᱢᱤᱫᱴᱤᱡ ᱠᱮᱱᱰᱤᱰᱮᱴ ᱫᱚ ᱟᱡ ᱛᱮᱫᱚ ᱵᱟᱭ ᱡᱤᱛᱟᱹᱜᱼᱟ, ᱩᱱᱤ ᱫᱚᱠᱚ ᱡᱤᱛᱟᱹᱣ ᱦᱚᱪᱚᱭᱮᱭᱟ᱾ ᱢᱤᱫᱴᱤᱡ ᱠᱮᱱᱰᱤᱰᱮᱴ ᱫᱚ ᱟᱡ ᱛᱮᱫᱚ ᱵᱟᱭ ᱡᱤᱛᱟᱹᱜᱼᱟ, ᱩᱱᱤ ᱫᱚᱠᱚ ᱡᱤᱛᱟᱹᱣ ᱦᱚᱪᱚᱭᱮᱭᱟ᱾ ᱯᱟᱨᱴᱤ ᱨᱮᱱ ᱠᱷᱟᱱ ᱫᱚ ᱠᱮᱰᱟᱨ ᱠᱚ ᱡᱤᱛᱟᱹᱣ ᱦᱚᱪᱚᱭᱮᱭᱟ᱾ ᱱᱟᱣᱟᱭᱤᱡ ᱦᱚᱲ ᱠᱟᱱᱟᱭ, ᱥᱚᱢᱟᱡᱽ ᱨᱮ ᱠᱟᱹᱢᱤᱭᱟ, ᱮᱱᱠᱷᱟᱱ ᱥᱚᱢᱟᱡᱽ ᱨᱮᱱ ᱦᱚᱲ ᱠᱚ ᱡᱤᱛᱟᱹᱣ ᱦᱚᱪᱚᱭᱮᱭᱟ᱾ ᱤᱧ ᱫᱚ ᱚᱠᱟ ᱯᱟᱨᱴᱤ? ᱱᱟᱣᱟ ᱯᱟᱨᱴᱤ ᱠᱟᱱᱟ᱾ ᱢᱟᱱ ᱞᱤᱭᱟᱹᱧ ᱢᱮᱱᱟ, ᱵᱷᱟᱨᱚᱛ ᱟᱹᱫᱤᱵᱟᱹᱥᱤ ᱯᱟᱨᱴᱤ ᱫᱚ ᱱᱟᱣᱟ ᱯᱟᱨᱴᱤ ᱠᱟᱱᱟ, ᱡᱷᱟᱲᱠᱷᱚᱸᱰ ᱨᱮᱫᱚ ᱱᱩᱭ ᱫᱚ ᱵᱟᱭ ᱵᱮᱱᱟᱣ ᱟᱠᱟᱱᱟ᱾ ᱱᱩᱭ ᱫᱚ ᱟᱹᱫᱤᱵᱟᱹᱥᱤ ᱯᱟᱨᱴᱤ ᱠᱟᱱᱟ, ᱨᱟᱡᱚᱥᱛᱷᱟᱱ ᱨᱮ ᱵᱮᱱᱟᱣ ᱟᱠᱟᱱᱟ᱾ ᱛᱮᱦᱮᱧ ᱩᱱᱤᱭᱟᱜ ᱚᱸᱰᱮᱱᱟᱜ ᱵᱤᱪᱟᱨ ᱫᱷᱟᱨᱟ ᱱᱚᱰᱮ ᱪᱟᱞᱟᱣ ᱟᱠᱟᱱᱟ, ᱭᱟ ᱱᱚᱰᱮᱱᱟᱜ ᱵᱤᱪᱟᱨ ᱫᱷᱟᱨᱟ ᱚᱸᱰᱮ ᱪᱟᱞᱟᱣ ᱟᱠᱟᱱᱟ᱾ ᱠᱷᱟᱱ ᱱᱩᱭ ᱡᱩᱫᱤ ᱡᱤᱣᱤᱫᱚᱜᱼᱟᱭ, ᱱᱩᱭ ᱡᱩᱫᱤ ᱱᱚᱰᱮ ᱨᱮᱦᱮᱫ ᱠᱟᱱᱟᱭ, ᱱᱚᱰᱮ ᱵᱚᱱ ᱤᱛᱟᱹ ᱵᱚᱱ ᱟᱹᱜᱩᱭᱮᱜᱼᱟ᱾ ᱤᱛᱟᱹ ᱫᱚ ᱚᱠᱚᱭ? ᱟᱵᱚ ᱵᱚᱱ ᱡᱚᱛᱚᱱᱟ ᱛᱚ᱾ ᱡᱟᱦᱟᱸ ᱫᱟᱨᱮ ᱜᱮ ᱟᱯᱮ ᱯᱮ ᱧᱮᱞᱮᱜᱼᱟ, ᱮᱴᱟᱜ ᱠᱷᱚᱱ ᱟᱵᱚ ᱵᱚᱱ ᱠᱤᱨᱤᱧ ᱟᱹᱜᱩᱭᱮᱜᱼᱟ, ᱟᱨ ᱚᱱᱟ ᱫᱟᱨᱮ ᱛᱤᱱᱟᱹᱜ ᱵᱮᱥ ᱛᱮᱵᱚᱱ ᱡᱚᱛᱚᱱᱮᱜᱼᱟ, ᱮᱱᱠᱷᱟᱱ ᱚᱱᱟ ᱡᱚᱛᱚᱱ ᱠᱟᱛᱮ ᱜᱮᱛᱚᱢ ᱦᱟᱨᱟᱭᱟ᱾ ᱚᱱᱠᱟᱜᱮ ᱯᱟᱨᱴᱤ ᱦᱚᱸ ᱛᱮᱦᱮᱧ ᱦᱟᱨᱟ ᱦᱩᱭᱩᱜᱼᱟ᱾ ᱵᱷᱟᱞᱮ ᱵᱷᱟᱨᱚᱛ ᱫᱤᱥᱚᱢ ᱨᱮᱱᱟᱜ ᱢᱤᱫ ᱠᱚᱱᱟ ᱨᱮᱱᱟᱜ ᱯᱟᱨᱴᱤ ᱠᱟᱱᱟ, ᱞᱮᱠᱤᱱ ᱚᱱᱟ ᱫᱚ ᱟᱵᱚᱣᱟᱜ ᱯᱟᱨᱴᱤ ᱠᱟᱱᱟ ᱛᱚ, ᱟᱵᱚᱨᱮᱱ ᱦᱚᱲ ᱠᱚ ᱵᱮᱱᱟᱣ ᱟᱠᱟᱫ, ᱟᱵᱚᱣᱟᱜ ᱵᱤᱪᱟᱨ ᱫᱷᱟᱨᱟ ᱛᱮ ᱵᱮᱱᱟᱣ ᱟᱠᱟᱱᱟ, ᱟᱹᱫᱤᱵᱟᱹᱥᱤᱭᱟᱹᱛ ᱨᱮᱱᱟᱜ ᱵᱤᱪᱟᱨ ᱫᱷᱟᱨᱟ ᱛᱮ ᱵᱮᱱᱟᱣ ᱟᱠᱟᱱᱟ᱾ ᱮᱱᱠᱷᱟᱱ ᱱᱚᱣᱟ ᱟᱹᱰᱤ ᱡᱟᱹᱨᱩᱨᱤ ᱜᱮᱭᱟ᱾ ᱟᱹᱫᱤᱵᱟᱹᱥᱤᱭᱟᱹᱛ ᱞᱟᱹᱜᱤᱫ ᱛᱮᱦᱮᱧ ᱚᱠᱚᱭ ᱦᱚᱸ ᱵᱟᱠᱚ ᱜᱟᱞᱢᱟᱨᱟᱜ ᱠᱟᱱᱟ᱾ ᱟᱪᱪᱷᱟ, ᱟᱹᱰᱤ ᱦᱚᱲ ᱱᱚᱣᱟ ᱠᱚ ᱢᱮᱱᱟ, "ᱥᱩᱠᱩᱢᱟᱨ ᱵᱟᱹᱵᱩ, ᱟᱢ ᱢᱟ ᱟᱹᱫᱤᱵᱟᱹᱥᱤ, ᱟᱹᱫᱤᱵᱟᱹᱥᱤ ᱠᱟᱛᱷᱟᱢ ᱞᱟᱹᱭ ᱠᱷᱟᱱ, ᱟᱢ ᱢᱟ ᱟᱹᱫᱤᱵᱟᱹᱥᱤ ᱥᱩᱢᱩᱝ ᱜᱮ ᱵᱷᱳᱴ ᱠᱚ ᱮᱢᱟᱢᱟ, ᱡᱮᱱᱟᱨᱮᱞ ᱵᱟᱠᱚ ᱮᱢᱟᱢᱟ᱾" ᱤᱧᱤᱧ ᱜᱟᱞᱢᱟᱨᱟᱜ ᱠᱟᱱᱟ ᱟᱹᱫᱤᱵᱟᱹᱥᱤᱭᱟᱹᱛ ᱨᱮᱱᱟᱜ᱾ ᱟᱹᱫᱤᱵᱟᱹᱥᱤᱭᱟᱹᱛ ᱞᱟᱹᱜᱤᱫ ᱫᱚ ᱟᱹᱫᱤᱵᱟᱹᱥᱤ ᱦᱩᱭᱩᱜ ᱫᱚ ᱵᱟᱝ ᱫᱚᱨᱠᱟᱨᱚᱜ ᱠᱟᱱᱟ᱾ ᱢᱤᱫᱴᱤᱡ ᱡᱚᱝᱜᱚᱞ ᱨᱮᱱᱟᱜ ᱡᱟᱹᱨᱩᱨᱟᱛ ᱫᱚ ᱥᱤᱨᱯ ᱟᱹᱫᱤᱵᱟᱹᱥᱤᱭᱟᱜ ᱥᱩᱢᱩᱝ ᱫᱚ ᱵᱟᱝ ᱠᱟᱱᱟ᱾ ᱯᱩᱨᱟᱹ ᱯᱨᱟᱠᱨᱤᱛᱤᱠ ᱨᱮ ᱡᱟᱦᱟᱸ ᱛᱤᱱᱟᱹᱜ ᱜᱮ ᱥᱚᱝᱥᱟᱫᱷᱚᱱ ᱢᱮᱱᱟᱜᱼᱟ, ᱥᱤᱨᱯ ᱟᱹᱫᱤᱵᱟᱹᱥᱤ ᱞᱟᱹᱜᱤᱫ ᱫᱚ ᱡᱤᱣᱤᱫ ᱫᱚ ᱵᱟᱹᱱᱩᱜ ᱟᱹᱱᱤᱡ᱾ ᱢᱤᱫᱴᱤᱡ ᱫᱟᱨᱮ ᱫᱚ ᱟᱹᱫᱤᱵᱟᱹᱥᱤ ᱞᱟᱹᱜᱤᱫ ᱥᱩᱢᱩᱝ ᱫᱚ ᱵᱟᱝ ᱠᱟᱱᱟ᱾ ᱚᱸᱰᱮᱱᱟᱜ ᱥᱟᱦᱮᱫ, ᱚᱸᱰᱮᱱᱟᱜ ᱦᱚᱭ, ᱚᱱᱟ ᱫᱟᱜ, ᱚᱱᱟ ᱥᱤᱛᱩᱝ, ᱥᱟᱱᱟᱢ ᱵᱚᱱ ᱦᱟᱛᱟᱣᱮᱫᱼᱟ ᱛᱚ᱾ ᱠᱷᱟᱱ ᱟᱹᱫᱤᱵᱟᱹᱥᱤᱭᱟᱹᱛ ᱫᱚ ᱱᱚᱣᱟ ᱠᱟᱱᱟ᱾ ᱱᱚᱣᱟ ᱯᱨᱟᱠᱨᱤᱛᱤᱠ ᱡᱤᱣᱤᱫ ᱛᱟᱦᱮᱱ ᱢᱟ, ᱯᱨᱟᱠᱨᱤᱛᱤᱠ ᱨᱮᱱᱟᱜ ᱥᱚᱝᱥᱟᱫᱷᱚᱱ ᱚᱱᱠᱟ ᱜᱮ ᱛᱟᱦᱮᱱ ᱢᱟ, ᱛᱟᱠᱤ ᱟᱵᱚᱨᱮᱱ ᱦᱤᱡᱩᱜ ᱠᱟᱱ ᱯᱤᱲᱦᱤ ᱚᱱᱟ ᱠᱚ ᱧᱟᱢ ᱢᱟ᱾ ᱟᱹᱫᱤᱵᱟᱹᱥᱤᱭᱟᱹᱛ ᱫᱚ ᱚᱱᱟ ᱠᱟᱱᱟ᱾ ᱠᱷᱟᱱ ᱟᱹᱫᱤᱵᱟᱹᱥᱤᱭᱟᱹᱛ ᱡᱩᱫᱤ ᱟᱢᱮᱢ ᱢᱮᱱᱟ, ᱪᱷᱟᱹᱛᱤᱠ ᱨᱮ ᱦᱤᱡᱩᱜᱼᱟ, ᱪᱮᱫᱟᱜ ᱵᱟᱭ ᱦᱤᱡᱩᱜᱼᱟ? ᱡᱟᱦᱟᱸᱭ ᱠᱟᱱ ᱜᱮ, SC, ST, OBC, minority, general, ᱡᱟᱦᱟᱸᱭ ᱠᱟᱱ ᱜᱮ, हर किसी में आदिवासियत आ सकता है। जरूरी ᱵᱟᱝ ᱠᱟᱱᱟ कि आदिवासियत के लिए आदिवासी होना जरूरी है। अगर जंगल बचाना सिर्फ आदिवासी का काम थोड़ी है यार, सबका काम है, क्योंकि उसका उपयोग सभी कर रहे हैं। करना जरूरी गया। तो इसीलिए हर व्यक्ति को आगे आना पड़ेगा कि आप कहीं पागल आदमी की तरह पीछे ना पड़ जाए। आपको सही आदमी को तलाशना पड़ेगा, अच्छे लोगों को तलाशना पड़ेगा। आप अगर छाप के पीछे भागोगे ना दोस्तों, आपको कल थापे थाप मिलेगा। आप ये सोचेंगे कि उसके अलावा कोई नहीं है, ऐसा नहीं है। सब है, उसके अलावा भी है। एक भगवान है तो हजारों भगवान है, हजारों भगवानों का अलग-अलग ताकत है। ᱵᱚᱸᱜᱟ ᱵᱩᱨᱩ ᱫᱚ ᱟᱹᱰᱤ ᱯᱨᱚᱠᱟᱨ ᱠᱚ ᱢᱮᱱᱟᱜ ᱠᱚᱣᱟ᱾ ᱚᱲᱟᱜ ᱨᱮᱱ ᱵᱷᱤᱱᱟᱹ ᱢᱮᱱᱟᱜ ᱠᱚᱣᱟ, ᱥᱤᱢᱟᱹ ᱥᱟᱹᱲᱮ ᱨᱮᱱ ᱵᱷᱤᱱᱟᱹ ᱢᱮᱱᱟᱜ ᱠᱚᱣᱟ, ᱟᱹᱛᱩ ᱴᱚᱞᱟ ᱨᱮᱱ ᱵᱷᱤᱱᱟᱹ ᱢᱮᱱᱟᱜ ᱠᱚᱣᱟ, ᱫᱮᱥ ᱫᱤᱥᱚᱢ ᱨᱮᱱ ᱵᱷᱤᱱᱟᱹ ᱢᱮᱱᱟᱜ ᱠᱚᱣᱟ, ᱵᱩᱨᱩ ᱦᱟᱨᱟ ᱨᱮᱱ ᱵᱚᱸᱜᱟ ᱵᱩᱨᱩ᱾ ᱡᱮᱛᱮ ᱦᱚᱲᱟᱜ ᱟᱞᱟᱜᱽ ᱟᱞᱟᱜᱽ ᱫᱟᱲᱮ ᱢᱮᱱᱟᱜᱼᱟ᱾ ᱟᱢ ᱪᱮᱫ ᱮᱢ ᱢᱮᱱᱟ, ᱢᱤᱫ ᱦᱚᱲ ᱴᱷᱮᱱ ᱜᱮ ᱫᱟᱲᱮ ᱢᱮᱱᱟᱜᱼᱟ? ᱚᱱᱠᱟ ᱢᱟᱹᱱᱢᱤ ᱨᱮᱦᱚᱸ ᱚᱱᱠᱟ ᱜᱮ ᱡᱮᱛᱮ ᱢᱟᱹᱱᱢᱤ ᱴᱷᱮᱱ ᱟᱞᱟᱜᱽ ᱟᱞᱟᱜᱽ ᱫᱟᱲᱮ ᱢᱮᱱᱟᱜᱼᱟ᱾ ᱟᱨ ᱡᱟᱦᱟᱸ ᱞᱮᱠᱟ ᱡᱟᱱᱛᱟ ᱨᱮᱱᱟᱜ ᱠᱟᱛᱷᱟ ᱦᱩᱭᱩᱜ ᱠᱟᱱᱟ, ᱞᱳᱠ ᱨᱮᱱᱟᱜ ᱠᱟᱛᱷᱟ ᱦᱩᱭᱩᱜ ᱠᱟᱱᱟ, ᱟᱢ ᱥᱤᱫᱷᱟᱹ ᱢᱮᱥᱮ, ᱟᱢ ᱱᱤᱡᱮ ᱞᱟᱹᱜᱤᱫ ᱠᱟᱹᱢᱤ ᱢᱮ᱾ ᱢᱟᱱᱮ ᱛᱮᱦᱮᱧ ᱤᱧ ᱟᱞᱮ ᱟᱹᱛᱩ ᱨᱮ ᱨᱳᱡᱽᱜᱟᱨ ᱞᱟᱹᱜᱤᱫ, ᱟᱞᱮ ᱟᱹᱛᱩ ᱨᱮ ᱥᱤᱠᱪᱷᱟ ᱥᱣᱟᱥᱛᱷ ᱞᱟᱹᱜᱤᱫ, ᱟᱞᱮ ᱟᱹᱛᱩ ᱨᱮ ᱯᱚᱨᱭᱟᱵᱚᱨᱚᱱ ᱥᱩᱨᱚᱠᱪᱷᱟ ᱞᱟᱹᱜᱤᱫ ᱤᱧᱤᱧ ᱠᱟᱹᱢᱤᱭᱟ᱾ ᱟᱨ ᱡᱟᱦᱟᱸᱭ ᱱᱚᱣᱟ ᱵᱤᱥᱚᱭ ᱨᱮ ᱠᱟᱹᱢᱤᱭᱟ, ᱤᱧ ᱩᱱᱤᱜᱮ ᱵᱷᱳᱴ ᱤᱧ ᱮᱢᱟᱭᱟ᱾ ᱡᱟᱦᱟᱸᱭ ᱥᱤᱠᱪᱷᱟ ᱨᱮᱱᱟᱜ ᱤᱢᱟᱹᱧᱟ, ᱤᱧᱟᱹᱜ ᱵᱷᱟᱥᱟ ᱛᱮ, ᱩᱱᱤᱧ ᱮᱢᱟᱭᱟ᱾ ᱡᱟᱦᱟᱸᱭ ᱨᱳᱡᱽᱜᱟᱨ ᱮ ᱤᱢᱟᱹᱧᱟ, ᱩᱱᱤᱧ ᱮᱢᱟᱭᱟ᱾ ᱡᱟᱦᱟᱸᱭ ᱤᱧᱟᱹᱜ ᱵᱤᱫᱷᱤ ᱵᱮᱵᱚᱥᱛᱷᱟ, ᱱᱤᱭᱚᱢ ᱱᱤᱛᱤ ᱱᱟᱯᱟᱭᱮ ᱫᱚᱦᱚᱭᱟ, ᱤᱧ ᱵᱷᱳᱴᱤᱧ ᱮᱢᱟᱭᱟ᱾ ᱪᱮᱠᱟ ᱵᱟᱵᱚᱱ ᱡᱤᱛᱟᱹᱜᱼᱟ? ᱪᱮᱠᱟ ᱤᱧ ᱵᱟᱹᱧ ᱡᱤᱛᱟᱹᱜᱼᱟ? ᱟᱨᱟᱢ ᱛᱤᱧ ᱡᱤᱛᱟᱹᱜᱼᱟ᱾ ᱟᱵᱚ ᱱᱚᱰᱮ 8 ᱞᱟᱠᱷ ᱜᱟᱱ ᱦᱚᱲ ᱢᱮᱱᱟᱜ ᱵᱚᱱᱟ ᱟᱹᱫᱤᱵᱟᱹᱥᱤ᱾ ᱟᱨ ᱡᱤᱛᱟᱹ ᱞᱟᱹᱜᱤᱫ ᱛᱤᱱᱟᱹᱜ ᱫᱚᱨᱠᱟᱨᱚᱜ ᱠᱟᱱᱟ? 5-6 ᱞᱟᱠᱷ ᱫᱚᱨᱠᱟᱨᱚᱜ ᱠᱟᱱᱟ ᱱᱤᱭᱟᱹ ᱫᱷᱟᱣ᱾ ᱠᱤᱭᱩᱸᱠᱤ ᱛᱨᱤᱯᱟᱪᱷᱤᱭᱟᱹ ᱟᱹᱰᱤ ᱜᱟᱱ ᱱᱤᱭᱟᱹ ᱫᱷᱟᱣ ᱫᱚ ᱠᱮᱱᱰᱤᱰᱮᱴ ᱢᱮᱱᱟᱜ ᱠᱚᱣᱟ᱾ ᱡᱩᱫᱤ 20-30 ᱴᱤ ᱨᱮᱦᱚᱸ ᱠᱮᱱᱰᱤᱰᱮᱴ ᱠᱚ ᱦᱩᱭᱩᱜ ᱠᱟᱱᱟ, ᱡᱩᱫᱤ 10,000, 15,000 ᱠᱟᱛᱮ ᱦᱚᱸᱠᱚ ᱚᱨᱟ, ᱮᱱᱠᱷᱟᱱ ᱟᱹᱰᱤ ᱰᱷᱮᱨ ᱠᱟᱛᱷᱟ ᱠᱟᱱᱟ ᱛᱚ᱾ ᱟᱨ ᱦᱟᱨ ᱟᱫᱢᱤ ᱡᱟᱦᱟᱸᱭ ᱜᱮ ᱱᱟᱦᱟᱜ ᱮ ᱛᱤᱸᱜᱩ ᱟᱠᱟᱱᱟ, ᱩᱱᱤᱭᱟᱜ ᱢᱤᱫᱴᱤᱡ ᱟᱡᱟᱜ ᱵᱷᱳᱜᱳᱞᱤᱠ ᱵᱷᱟᱜᱽ ᱢᱮᱱᱟᱜᱼᱟ᱾ ᱟᱡ ᱢᱤᱫ ᱡᱟᱭᱜᱟ ᱨᱮ ᱵᱷᱟᱹᱜᱤ ᱠᱟᱹᱢᱤ ᱟᱠᱟᱫ, ᱡᱟᱦᱟᱱᱟᱜ ᱵᱟᱝ ᱡᱟᱦᱟᱸ, ᱢᱩᱠᱷᱤᱭᱟᱹ ᱠᱟᱱᱟᱭ, ᱮᱢᱮᱞᱮ ᱠᱟᱱᱟᱭ, ᱢᱟᱨᱮ ᱡᱤᱞᱟ ᱯᱚᱨᱤᱥᱚᱫ ᱠᱟᱱᱟᱭ, ᱭᱟ ᱥᱚᱢᱟᱡᱽ ᱥᱩᱥᱟᱹᱨᱤᱭᱟᱹ ᱠᱟᱱᱟᱭ, ᱥᱚᱢᱟᱡᱽ ᱫᱚᱨᱚᱫᱤᱭᱟᱹ ᱠᱟᱱᱟᱭ, ᱱᱤᱦᱟᱹᱛ ᱜᱮ ᱩᱱᱤ ᱨᱤᱱ ᱦᱚᱲ ᱢᱮᱱᱟᱜ ᱠᱚᱣᱟ᱾ ᱮᱭᱥᱮ ᱛᱮᱫᱚ ᱢᱤᱫᱴᱤᱡ ᱦᱚᱲ ᱵᱟᱭ ᱛᱤᱸᱜᱩᱱ ᱠᱟᱱᱟ, ᱡᱟᱦᱟᱸ ᱞᱮᱠᱟ ᱤᱧᱤᱧ ᱛᱤᱸᱜᱩ ᱟᱠᱟᱱᱟ, ᱤᱧ ᱫᱚ ᱨᱟᱹᱥᱠᱟᱹ ᱛᱮᱫᱚ ᱵᱟᱹᱧ ᱛᱤᱸᱜᱩ ᱟᱠᱟᱱᱟ ᱛᱚ᱾ ᱟᱹᱫᱤᱵᱟᱹᱥᱤ ᱠᱚᱣᱟᱜ ᱫᱩᱠ ᱤᱧ ᱧᱮᱞᱮᱜᱼᱟ, ᱡᱟᱢᱥᱮᱫᱽᱯᱩᱨ ᱦᱚᱲᱟᱜ ᱥᱳᱥᱤᱛ ᱯᱤᱲᱤᱛ ᱤᱧ ᱧᱮᱞᱮᱜᱼᱟ᱾ ᱱᱚᱰᱮ ᱵᱮᱨᱳᱡᱽᱜᱟᱨ ᱛᱮ ᱦᱚᱲ, ᱠᱳᱢᱯᱟᱱᱤ, ᱢᱟᱨᱟᱝ ᱢᱟᱨᱟᱝ ᱠᱳᱢᱯᱟᱱᱤ ᱢᱮᱱᱟᱜᱼᱟ, ᱟᱵᱚᱨᱮᱱ ᱦᱚᱲ ᱵᱮᱨᱳᱡᱽᱜᱟᱨ ᱛᱮᱠᱚ ᱢᱮᱱᱟᱜ ᱠᱚᱣᱟ, ᱪᱟᱦᱮ ᱮᱥᱴᱤ ᱦᱩᱭᱩᱜ, ᱮᱥᱥᱤ ᱦᱩᱭᱩᱜ, ᱳᱵᱤᱥᱤ ᱦᱩᱭᱩᱜ, ᱢᱟᱭᱱᱚᱨᱤᱴᱤ ᱦᱩᱭᱩᱜ᱾ ᱮᱱᱠᱷᱟᱱ ᱪᱮᱫᱟᱜ ᱦᱩᱭᱩᱜ ᱫᱚᱨᱠᱟᱨᱚᱜ? ᱡᱟᱵ ᱱᱚᱰᱮ ᱟᱵᱚ ᱴᱷᱮᱱ ᱡᱮᱛᱮᱱᱟᱜ ᱥᱚᱝᱥᱟᱫᱷᱚᱱ ᱢᱮᱱᱟᱜᱼᱟ, ᱮᱱᱠᱷᱟᱱ ᱪᱮᱫᱟᱜ ᱱᱩᱠᱩ ᱵᱟᱠᱚ ᱨᱚᱲᱮᱜᱼᱟ? ᱮᱢᱯᱤ ᱠᱚ ᱡᱟᱦᱟᱸᱭ ᱠᱚ ᱵᱮᱱᱟᱣ ᱟᱠᱟᱱᱟ, ᱢᱟᱨᱮᱱ ᱠᱚ, ᱪᱮᱫᱟᱜ ᱵᱟᱠᱚ ᱨᱚᱲᱮᱜᱼᱟ? ᱤᱥᱠᱟ ᱢᱚᱛᱞᱚᱵ ᱟᱵᱚ ᱚᱱᱠᱟᱱ ᱦᱚᱲ ᱵᱟᱵᱚᱱ ᱵᱷᱮᱡᱟ ᱟᱠᱟᱫ ᱠᱚᱣᱟ ᱡᱟᱦᱟᱸᱭ ᱨᱚᱲ ᱫᱟᱲᱮᱭᱟᱜᱼᱟᱭ, ᱡᱟᱦᱟᱸᱭ ᱢᱮᱱ ᱫᱟᱲᱮᱭᱟᱜᱼᱟ, ᱡᱟᱦᱟᱸᱭ ᱟᱵᱚᱣᱟᱜ ᱦᱚᱠ ᱟᱹᱭᱫᱟᱹᱨᱤ ᱠᱚᱭ ᱫᱟᱲᱮᱭᱟᱜᱼᱟ, ᱥᱚᱝᱥᱚᱫ ᱨᱮ ᱚᱱᱟᱭ ᱞᱟᱹᱭ ᱟᱠᱚᱣᱟ ᱟᱨᱮ ᱵᱟᱲᱟᱭ ᱦᱚᱪᱚ ᱠᱚᱣᱟ ᱠᱤ ᱱᱚᱣᱟ ᱡᱤᱱᱤᱥ ᱱᱚᱰᱮ ᱡᱟᱢᱥᱮᱫᱽᱯᱩᱨ ᱨᱮ ᱫᱚᱨᱠᱟᱨᱚᱜ ᱠᱟᱱᱟ᱾ ᱱᱚᱣᱟ ᱵᱟᱠᱚ ᱵᱟᱲᱟᱭ ᱠᱟᱱᱟ ᱚᱠᱚᱭ ᱦᱚᱸ᱾ ᱟᱢ ᱚᱱᱠᱟᱱᱤᱡ ᱵᱷᱮᱡᱟ ᱜᱮ ᱵᱟᱢ ᱵᱷᱮᱡᱟᱭᱮ ᱠᱟᱱᱟ᱾ ᱟᱢ ᱵᱷᱮᱡᱟᱭ ᱢᱮᱥᱮ, ᱪᱮᱫᱟᱜ ᱵᱟᱢ ᱵᱷᱮᱡᱟᱭᱮ ᱠᱟᱱᱟ? ᱟᱢᱟᱜ ᱚᱱᱟ ᱵᱷᱳᱴ ᱨᱮᱱᱟᱜ ᱫᱟᱲᱮ, ᱢᱤᱫ ᱚᱱᱟ ᱠᱟᱹᱴᱩᱵ ᱛᱮ ᱟᱢᱮᱢ ᱵᱚᱫᱚᱞ ᱫᱟᱲᱮᱭᱟᱜᱼᱟ᱾ ᱟᱢᱟᱜ ᱚᱱᱟ ᱠᱟᱹᱴᱩᱵ ᱛᱮ ᱟᱢ ᱴᱤᱯ ᱠᱟᱛᱮᱢ ᱵᱚᱫᱚᱞ ᱫᱟᱲᱮᱭᱟᱜᱼᱟ ᱱᱚᱰᱮ ᱠᱷᱚᱱ᱾ ᱱᱚᱰᱮ ᱠᱷᱚᱱ ᱫᱚ ᱩᱭᱦᱟᱹᱨ ᱠᱟᱜ ᱢᱮ, ᱤᱧ ᱫᱚ ᱚᱠᱚᱭ ᱦᱚᱸ ᱵᱟᱹᱧ ᱮᱢᱟᱭᱟ᱾ ᱡᱟᱦᱟᱸᱭ ᱤᱧᱟᱹᱜ ᱠᱟᱛᱷᱟᱭ ᱨᱚᱲᱟ, ᱡᱟᱦᱟᱸᱭ ᱟᱹᱫᱤᱵᱟᱹᱥᱤᱭᱟᱛ ᱵᱟᱧᱪᱟᱣ ᱞᱟᱹᱜᱤᱫ ᱨᱚᱲᱟ, ᱡᱟᱦᱟᱸᱭ ᱤᱧᱟᱹᱜ ᱱᱚᱠᱨᱤ ᱪᱟᱹᱠᱨᱤ ᱞᱟᱹᱜᱤᱫ, ᱚᱞᱚᱜ ᱯᱟᱲᱦᱟᱣ ᱞᱟᱹᱜᱤᱫ, ᱱᱤᱛᱤ ᱱᱤᱭᱚᱢ ᱞᱟᱹᱜᱤᱫ ᱮ ᱵᱮᱱᱟᱣᱟ, ᱵᱚᱞᱮ ᱩᱱᱤ ᱜᱮ ᱵᱷᱮᱡᱟᱭ᱾ ᱟᱢ ᱩᱭᱦᱟᱹᱨ ᱪᱤᱱᱛᱟᱹ ᱠᱟᱛᱮ ᱧᱮᱞ ᱢᱮ᱾ ᱟᱨ ᱠᱟᱹᱢᱤ, ᱡᱟᱦᱟᱸᱭ ᱜᱮ ᱢᱮᱱᱟᱜ ᱯᱮᱭᱟ, ᱤᱧᱟᱹᱜ ᱴᱟᱪ ᱨᱮ ᱡᱟᱦᱟᱸ ᱛᱤᱱᱟᱹᱜ ᱜᱮ ᱦᱚᱲ ᱯᱮᱭᱟ, ᱡᱮᱛᱮ ᱦᱚᱲ ᱴᱷᱮᱱ ᱤᱧᱟᱹᱜ ᱱᱤᱭᱟᱹ ᱱᱮᱦᱚᱨ ᱢᱮᱱᱟᱜᱼᱟ, ᱟᱯᱮ ᱡᱟᱦᱟᱸ ᱯᱟᱨᱴᱤ ᱯᱮ ᱠᱩᱥᱤᱭᱟᱜ ᱠᱟᱱᱟ, ᱜᱨᱟᱣᱩᱱᱰ ᱨᱮ ᱟᱬᱜᱚ ᱠᱟᱛᱮ ᱠᱟᱹᱢᱤ ᱯᱮ᱾ ᱴᱷᱤᱠ ᱜᱮᱭᱟ, ᱞᱚᱞᱚ ᱥᱤᱛᱩᱝ ᱟᱹᱰᱤ ᱜᱟᱱ ᱢᱮᱱᱟᱜᱼᱟ, ᱜᱨᱟᱣᱩᱱᱰ ᱨᱮ ᱢᱩᱥᱠᱤᱞ ᱜᱮᱭᱟ, ᱤᱧ ᱠᱷᱩᱫ ᱢᱟᱨᱠᱮᱴ ᱨᱮ ᱵᱟᱹᱧ ᱟᱬᱜᱚ ᱫᱟᱲᱮᱭᱟᱜ ᱠᱟᱱᱟ, ᱩᱱᱟᱹᱜ ᱮᱴᱟᱜ ᱞᱮᱠᱟ ᱥᱤᱛᱩᱝ ᱠᱟᱱᱟ᱾ ᱢᱮᱱᱠᱷᱟᱱ ᱟᱯᱮᱭᱟᱜ phone, social media, Facebook, YouTube, WhatsApp, ᱡᱟᱦᱟᱸ ᱜᱮ ᱢᱮᱱᱟᱜᱼᱟ, ᱡᱟᱦᱟᱸ ᱛᱤᱱᱟᱹᱜ ᱦᱚᱲ ᱥᱟᱶ ᱟᱯᱮ ᱠᱟᱱᱮᱠᱴ ᱢᱮᱱᱟᱜ ᱯᱮᱭᱟ, ᱟᱯᱮ ᱩᱱᱤ ᱯᱟᱨᱴᱤ ᱞᱟᱹᱜᱤᱫ, ᱩᱱᱤ ᱵᱮᱠᱛᱤ ᱞᱟᱹᱜᱤᱫ ᱠᱟᱹᱢᱤ ᱢᱟ᱾ ᱢᱤᱫᱴᱤᱡ, ᱪᱮᱫ ᱤᱧ ᱢᱮᱱ ᱠᱮᱭᱟ, ᱢᱤᱫᱴᱤᱡ ᱦᱚᱲ ᱦᱟᱨᱟᱜ ᱡᱤᱛᱟᱹᱜ ᱫᱚ ᱡᱟᱱᱛᱟ ᱠᱚ ᱛᱟᱹᱭᱟ᱾ ᱟᱨ ᱡᱟᱱᱛᱟ ᱡᱩᱫᱤ ᱢᱮᱱ ᱠᱮᱜᱼᱟᱭ ᱠᱤ ᱱᱩᱭ ᱦᱚᱲᱮ ᱞᱮ ᱫᱟᱲᱮᱭᱟᱭᱟ, ᱮᱱᱠᱷᱟᱱ ᱩᱱᱤ ᱫᱚ ᱫᱟᱲᱮᱜ ᱜᱮᱭᱟ, ᱟᱨ ᱚᱠᱚᱭ ᱦᱚᱸ ᱵᱟᱭ ᱵᱟᱧᱪᱟᱣ ᱫᱟᱲᱮᱭᱟᱭᱟ᱾ EVM ᱯᱚᱥᱟᱜ ᱩᱛᱟᱹᱨ ᱠᱚᱫᱚᱧ ᱞᱟᱹᱭᱟᱢ ᱠᱟᱱᱟ᱾ EVM ᱨᱮ ᱚᱛᱟ ᱚᱛᱟ ᱛᱮ ᱦᱚᱲ ᱠᱚ ᱮᱠᱫᱚᱢ ᱠᱚ ᱤᱭᱟᱹ ᱠᱚ ᱦᱮᱲ ᱜᱚᱫ ᱠᱟᱜᱼᱟ ᱠᱚ᱾ ᱠᱷᱟᱱ ᱱᱚᱣᱟ ᱡᱟᱹᱨᱩᱨᱤ ᱠᱟᱱᱟ, ᱟᱵᱚᱣᱟᱜ ᱵᱷᱟᱣᱱᱟᱛᱢᱚᱠ ᱡᱩᱲᱟᱣ᱾ ᱛᱮᱦᱮᱧ ᱟᱵᱚᱣᱟᱜ ᱥᱤᱠᱪᱷᱟ ᱞᱟᱹᱜᱤᱫ, ᱨᱳᱡᱽᱜᱟᱨ ᱞᱟᱹᱜᱤᱫ, ᱱᱚᱠᱨᱤ ᱯᱮᱥᱟ ᱞᱟᱹᱜᱤᱫ, ᱵᱤᱡᱽᱱᱮᱥ ᱵᱮᱯᱟᱨ ᱞᱟᱹᱜᱤᱫ, ᱪᱟᱥᱵᱟᱥ ᱞᱟᱹᱜᱤᱫ ᱩᱭᱦᱟᱹᱨ ᱛᱮ ᱵᱷᱳᱴ ᱮᱢ ᱢᱟ᱾ ᱟᱵᱚ ᱛᱤᱥ ᱦᱚᱸ ᱱᱚᱣᱟ ᱩᱭᱦᱟᱹᱨ ᱠᱟᱛᱮ ᱵᱷᱳᱴ ᱜᱮ ᱵᱟᱵᱚᱱ ᱮᱢᱮᱜᱼᱟ, ᱟᱵᱚ ᱩᱞᱴᱟᱹ ᱥᱤᱫᱷᱟᱹ ᱡᱤᱱᱤᱥ ᱞᱟᱹᱜᱤᱫ ᱵᱷᱳᱴ ᱵᱚᱱ ᱮᱢᱮᱜᱼᱟ᱾ ᱟᱢᱟᱜ ᱪᱟᱥᱵᱟᱥ, ᱟᱢᱟᱜ ᱨᱳᱡᱽᱜᱟᱨ, ᱟᱢᱟᱜ ᱥᱤᱠᱪᱷᱟ, ᱟᱢᱟᱜ ᱱᱟᱭᱟ ᱱᱤᱛᱤ, ᱵᱮᱥ ᱱᱤᱛᱤ, ᱟᱢᱟᱜ ᱢᱳᱣᱞᱤᱠ ᱚᱫᱷᱤᱠᱟᱨ ᱵᱟᱧᱪᱟᱣ ᱞᱟᱹᱜᱤᱫ, ᱟᱢᱟᱜ ᱥᱩᱠ ᱥᱩᱵᱤᱫᱷᱟ ᱞᱟᱹᱜᱤᱫ, ᱟᱢ ᱚᱱᱟ ᱞᱟᱹᱜᱤᱫ ᱮᱢ ᱢᱮ᱾ ᱪᱮᱫᱟᱜ ᱵᱟᱢ ᱫᱟᱲᱮᱭᱟᱜᱼᱟ? ᱫᱟᱲᱮᱭᱟᱜᱼᱟᱢ᱾ ᱰᱮᱯᱷᱤᱱᱮᱴᱞᱤ ᱟᱢᱮᱢ ᱫᱟᱲᱮᱭᱟᱜᱼᱟ᱾ ᱟᱢ ᱡᱟᱦᱟᱸᱭ ᱦᱚᱲᱮᱢ ᱢᱮᱱᱟ ᱩᱱᱤᱢ ᱫᱟᱲᱮ ᱫᱟᱲᱮᱭᱟᱜᱼᱟ᱾ ᱥᱩᱠᱢᱟᱨ ᱠᱷᱟᱱ ᱥᱩᱠᱢᱟᱨ, ᱟᱨᱚ ᱡᱟᱦᱟᱸᱭ ᱯᱟᱨᱴᱤ ᱨᱤᱱᱤᱡ ᱠᱷᱟᱱ ᱟᱨᱚ ᱡᱟᱦᱟᱸᱭ ᱯᱟᱨᱴᱤ᱾ ᱟᱢᱟᱜ ᱵᱷᱳᱴ ᱟᱹᱰᱤ ᱠᱤᱢᱛᱤᱭᱟ᱾ ᱛᱮᱦᱮᱧ ᱦᱚᱲᱟᱜ ᱠᱟᱛᱷᱟ ᱛᱮ ᱟᱞᱚᱢ ᱵᱷᱟᱲᱠᱟᱣᱜᱼᱟ, ᱟᱞᱚᱢ ᱩᱭᱦᱟᱹᱨᱟ᱾ ᱟᱨ ᱟᱹᱰᱤ ᱜᱟᱱᱤᱧ ᱢᱮᱱᱮᱫᱼᱟ, ᱡᱟᱦᱟᱸ ᱛᱤᱱᱟᱹᱜ ᱜᱮ ST ᱢᱮᱱᱟᱜ ᱠᱚᱣᱟ, OBC ᱢᱮᱱᱟᱜ ᱠᱚᱣᱟ, SC ᱢᱮᱱᱟᱜ ᱠᱚᱣᱟ, ᱫᱷᱚᱨᱚᱢ ᱨᱮ ᱟᱞᱚᱯᱮ ᱦᱟᱱᱛᱮ ᱱᱟᱛᱮᱜᱼᱟ ᱫᱳᱥᱛ᱾ ᱫᱷᱚᱨᱚᱢ ᱛᱮᱫᱚ ᱦᱟᱢᱮᱥᱟ ᱨᱟᱹᱯᱩᱫ ᱟᱠᱟᱱᱟ, ᱥᱚᱢᱟᱡᱽ ᱫᱚ ᱦᱟᱢᱮᱥᱟᱭ ᱵᱟᱧᱪᱟᱣ ᱟᱠᱟᱫᱼᱟ᱾ ᱨᱟᱡᱽᱱᱤᱛᱤ ᱫᱚ ᱢᱤᱫᱴᱤᱡ ᱢᱟᱫᱷᱭᱚᱢ ᱠᱟᱱᱟ, ᱟᱵᱚᱣᱟᱜ ᱠᱟᱛᱷᱟ ᱯᱟᱨᱞᱮ ᱦᱟᱸᱰᱮ ᱥᱮᱴᱮᱨᱚᱜ ᱢᱟ, ᱟᱨ ᱚᱸᱰᱮ ᱟᱵᱚᱣᱟᱜ ᱡᱟᱦᱟᱸ ᱜᱮ ᱦᱚᱠ ᱨᱮᱱᱟᱜ ᱢᱮᱱᱟᱜᱼᱟ, ᱫᱟᱹᱵᱤ ᱵᱚᱱ ᱫᱚᱦᱚᱭᱟ, ᱚᱸᱰᱮ ᱵᱚᱱ ᱧᱟᱢᱟ᱾ ᱱᱚᱣᱟ ᱠᱷᱟᱹᱛᱤᱨ ᱛᱮ ᱟᱞᱚ ᱞᱟᱹᱲᱦᱟᱹᱭ ᱢᱟ, ᱟᱞᱚ ᱠᱷᱟᱹᱯᱟᱹᱨᱤᱭᱟᱹᱜ ᱢᱟ᱾ ᱟᱹᱰᱤ ᱜᱟᱱ ᱦᱚᱲᱤᱧ ᱧᱮᱞᱮᱫ ᱠᱚᱣᱟ ᱵᱮᱣᱟᱡᱟ ᱠᱚ ᱞᱟᱹᱲᱦᱟᱹᱭ ᱠᱟᱱᱟ, ᱫᱷᱚᱨᱚᱢ ᱫᱷᱚᱨᱚᱢ ᱧᱩᱛᱩᱢ ᱠᱟᱛᱮ᱾ ᱫᱷᱚᱨᱚᱢ ᱟᱯᱟᱱ ᱡᱟᱭᱜᱟ ᱨᱮ ᱢᱮᱱᱟᱜᱼᱟ, ᱟᱞᱟᱜᱽ ᱡᱟᱭᱜᱟ ᱨᱮ ᱢᱮᱱᱟᱜᱼᱟ᱾ ᱥᱚᱢᱟᱡᱽ ᱦᱚᱸ ᱟᱞᱟᱜᱽ ᱡᱟᱭᱜᱟ ᱵᱚ ᱢᱮᱱᱟᱜᱼᱟ᱾ ᱥᱚᱢᱟᱡᱽ ᱨᱮᱱ ᱦᱚᱲ ᱠᱟᱱᱟ ᱵᱚᱱ᱾ ᱟᱢ ᱨᱟᱡᱽᱱᱤᱛᱤ ᱢᱮ, ᱵᱤᱡᱽᱱᱮᱥ ᱢᱮ, ᱟᱢ ᱞᱟᱹᱠᱛᱤ ᱯᱟᱲᱟᱜ ᱠᱷᱟᱱ ᱫᱚ ᱥᱚᱢᱟᱡᱽ ᱨᱮᱜᱮ ᱦᱮᱡ ᱦᱩᱭ ᱟᱢᱟ᱾ ᱱᱤᱦᱟᱹᱛ ᱜᱮ ᱠᱟᱱᱟ, ᱵᱤᱱᱟᱹ ᱥᱚᱢᱟᱡᱽ ᱛᱮ ᱪᱮᱫ ᱦᱚᱸ ᱵᱟᱭ ᱪᱟᱞᱟᱜᱼᱟ, ᱪᱟᱦᱮ ᱤᱧᱟᱹᱜ ᱥᱚᱢᱟᱡᱽ ᱦᱩᱭᱩᱜ, ᱮᱴᱟᱜ ᱥᱚᱢᱟᱡᱽ ᱦᱩᱭᱩᱜ᱾ ᱟᱫᱚ ᱢᱟ ᱱᱚᱣᱟ ᱠᱚ ᱩᱭᱦᱟᱹᱨ ᱢᱟ, ᱪᱤᱱᱛᱟᱹ ᱵᱷᱟᱵᱽᱱᱟᱭ ᱢᱟ, ᱟᱨ ᱟᱵᱚᱣᱟᱜ ᱡᱟᱦᱟᱸ ᱵᱷᱳᱴ ᱢᱮᱱᱟᱜᱼᱟ, ᱥᱟᱹᱦᱤ ᱦᱚᱲ ᱴᱷᱮᱱ, ᱥᱟᱹᱦᱤ ᱵᱮᱠᱛᱤ ᱴᱷᱮᱱ ᱪᱟᱞᱟᱜ ᱫᱚᱨᱠᱟᱨᱚᱜ ᱠᱟᱱᱟ᱾ ᱢᱤᱫᱴᱤᱡ ᱵᱷᱳᱴ ᱦᱚᱸ ᱟᱞᱚ ᱵᱮᱨᱵᱟᱫᱚᱜ ᱢᱟ, ᱢᱤᱫᱴᱤᱡ ᱵᱷᱳᱴ ᱟᱞᱚ ᱵᱮᱨᱵᱟᱫᱚᱜ ᱢᱟ, ᱥᱟᱹᱦᱤ ᱵᱮᱠᱛᱤ ᱴᱷᱮᱱ ᱪᱟᱞᱟᱜ ᱫᱚᱨᱠᱟᱨᱚᱜ ᱠᱟᱱᱟ᱾ ᱧᱟᱢ ᱫᱚ ᱟᱯᱮ ᱡᱩᱫᱤ ᱤᱧ ᱥᱟᱹᱦᱤᱧ ᱵᱩᱡᱷᱟᱹᱣᱤᱧ ᱠᱟᱱᱟ ᱯᱮ, ᱮᱱᱠᱷᱟᱱ ᱤᱧ ᱴᱷᱮᱱ ᱮᱢ ᱯᱮ᱾ ᱟᱨᱚ ᱡᱩᱫᱤ ᱡᱟᱦᱟᱸᱭ ᱜᱮ ᱥᱟᱹᱦᱤ ᱯᱮ ᱵᱩᱡᱷᱟᱹᱣᱮ ᱠᱟᱱᱟ, ᱟᱯᱮ ᱯᱮ ᱴᱷᱤᱠᱟᱹᱭᱟ ᱱᱩᱭ ᱦᱚᱲᱮ ᱠᱟᱹᱢᱤ ᱫᱟᱲᱮᱭᱟᱜᱼᱟ, ᱮᱱᱠᱷᱟᱱ ᱩᱱᱤ ᱮᱢᱟᱭ ᱯᱮ᱾ ᱢᱟᱲᱟᱝ ᱦᱚᱲ ᱧᱮᱞᱮ ᱯᱮ ᱵᱮᱥ ᱴᱷᱤᱠ, ᱩᱱᱤ ᱥᱟᱶ ᱫᱩᱲᱩᱵ ᱯᱮ, ᱩᱱᱤ ᱥᱟᱶ ᱜᱟᱞᱢᱟᱨᱟᱜ ᱯᱮ, ᱩᱱᱤ ᱥᱟᱶ ᱪᱟᱨᱪᱟᱭ ᱯᱮ, ᱟᱨ ᱛᱚᱵᱮ ᱮᱱᱟᱝ ᱜᱮ ᱵᱷᱳᱴ ᱮᱢᱟᱭ ᱯᱮ᱾ ᱡᱟᱹᱨᱩᱨᱤ ᱵᱟᱝ ᱠᱟᱱᱟ ᱠᱤ ᱟᱯᱮ ᱟᱹᱛᱩ ᱦᱤᱡᱩᱜᱼᱟ ᱛᱚᱵᱮ ᱮᱱᱟᱝ ᱜᱮ ᱜᱟᱞᱢᱟᱨᱟᱣ᱾ ᱯᱷᱳᱱ ᱛᱮ ᱜᱟᱞᱢᱟᱨᱟᱜ ᱯᱮ, ᱞᱟᱣᱩᱰ ᱥᱯᱤᱠᱟᱨ ᱠᱟᱛᱮ ᱜᱟᱞᱢᱟᱨᱟᱜ ᱯᱮ, ᱥᱟᱸᱜᱮ ᱦᱚᱲ ᱜᱟᱞᱢᱟᱨᱟᱜ ᱯᱮ, ᱟᱨ ᱚᱸᱰᱮ ᱠᱷᱚᱱ ᱟᱯᱮ ᱴᱷᱟᱹᱣᱠᱟᱹᱭ ᱯᱮ ᱠᱤ ᱟᱵᱚ ᱚᱠᱚᱭ ᱵᱷᱳᱴ ᱵᱚᱱ ᱮᱢᱟᱭᱟ᱾ ᱱᱟᱣᱟ ᱢᱟᱨᱮ, ᱱᱚᱣᱟ ᱯᱟᱨᱴᱤ ᱦᱟᱱᱟ ᱯᱟᱨᱴᱤ ᱫᱚ ᱢᱚᱛᱞᱚᱵ ᱵᱟᱹᱱᱩᱜ᱾ ᱠᱮᱱᱰᱤᱰᱮᱴ ᱤᱢᱯᱚᱨᱴᱮᱱᱴ ᱢᱮᱱᱟᱜᱼᱟ᱾ अच्छा कैंडिडेट किसी भी पार्टी से जाएगा, आपके लिए अच्छा काम करेगा। अगर कैंडिडेट अच्छा नहीं है तो किसी भी पार्टी से जाएगा, वो पार्टी को भी बदनाम करेगा और खुद को भी बदनाम करेगा। ᱛᱚ ᱪᱚᱞᱚ, ᱟᱹᱰᱤ ᱟᱹᱰᱤ ᱥᱟᱨᱦᱟᱣ, ᱟᱯᱮ ᱠᱚᱣᱟᱜ ᱫᱩᱞᱟᱹᱲ, ᱟᱯᱮ ᱠᱚᱣᱟᱜ ᱞᱟᱜᱟᱛᱟᱨ ᱜᱮ ᱧᱟᱢ ᱟᱠᱟᱱᱟ᱾ ᱟᱨ ᱱᱚᱣᱟ ᱫᱩᱞᱟᱹᱲ ᱛᱟᱦᱮᱱ ᱢᱟ ᱱᱚᱝᱠᱟ ᱜᱮ, ᱵᱷᱤᱰᱤᱭᱳ ᱠᱚ ᱥᱮᱭᱟᱨ ᱯᱮ ᱛᱟᱵᱚᱱ, ᱰᱷᱮᱨ ᱠᱷᱚᱱ ᱰᱷᱮᱨ ᱦᱚᱲ ᱴᱷᱮᱱ ᱥᱮᱴᱮᱨ ᱢᱟ᱾ ᱟᱨ ᱟᱥᱟᱭᱟᱹᱧ ᱠᱤ ᱱᱤᱭᱟᱹ ᱫᱷᱟᱣ ᱟᱹᱰᱤ ᱵᱮᱥ ᱵᱷᱳᱴ ᱦᱩᱭᱩᱜᱼᱟ ᱡᱟᱢᱥᱮᱫᱽᱯᱩᱨ ᱞᱳᱠᱥᱚᱵᱷᱟ ᱨᱮ᱾ ᱟᱨ ᱟᱹᱰᱤ ᱱᱟᱯᱟᱭ ᱛᱮ ᱦᱚᱲ ᱪᱮᱥᱴᱟᱭ ᱢᱟ, ᱦᱟᱲᱟᱢ ᱵᱩᱰᱷᱤ ᱠᱚ ᱱᱤᱭᱟᱹ ᱫᱷᱟᱣ ᱥᱚᱨᱠᱟᱨ ᱚᱱᱟ ᱥᱩᱵᱤᱫᱷᱟᱭ ᱮᱢ ᱟᱠᱟᱫ ᱠᱚᱣᱟ, ᱪᱩᱱᱟᱣ ᱟᱭᱳᱜᱽ ᱚᱱᱟ ᱥᱩᱵᱤᱫᱷᱟᱭ ᱮᱢ ᱟᱠᱟᱫ ᱠᱚᱣᱟ ᱠᱤ ᱚᱲᱟᱜ ᱨᱮ ᱪᱟᱞᱟᱣ ᱠᱟᱛᱮ ᱦᱚᱸ ᱵᱷᱳᱴᱤᱝ ᱦᱩᱭ ᱫᱟᱲᱮᱭᱟᱜᱼᱟ᱾ ᱵᱟᱠᱞᱟ ᱡᱟᱦᱟᱸᱭ ᱫᱤᱵᱽᱭᱟᱝ ᱠᱚ ᱢᱮᱱᱟᱜ ᱠᱚᱣᱟ, ᱦᱟᱲᱟᱢ ᱠᱚ ᱢᱮᱱᱟᱜ ᱠᱚᱣᱟ, ᱵᱟᱠᱚ ᱦᱮᱡ ᱫᱟᱲᱮᱭᱟᱜᱼᱟ, ᱯᱷᱤᱡᱤᱠᱟᱞᱤ ᱟᱱᱯᱷᱤᱴ ᱢᱮᱱᱟᱜ ᱠᱚᱣᱟ, ᱩᱱᱠᱩᱣᱟᱜ ᱦᱚᱸ ᱵᱷᱳᱴᱤᱝ ᱦᱩᱭᱩᱜᱼᱟ᱾ 22-23 ᱠᱚᱨᱮ ᱠᱷᱚᱱ ᱮᱦᱚᱵᱚᱜᱼᱟ, ᱩᱱᱠᱩᱣᱟᱜ ᱦᱚᱸ ᱵᱷᱳᱴᱤᱝ ᱦᱩᱭᱩᱜᱼᱟ᱾ ᱛᱚ ᱚᱱᱟᱛᱮ ᱟᱯᱮ ᱴᱷᱮᱱ ᱤᱧᱟᱹᱜ ᱱᱮᱦᱚᱨ ᱢᱮᱱᱟᱜᱼᱟ ᱠᱤ ᱰᱷᱮᱨ ᱠᱷᱚᱱ ᱰᱷᱮᱨ ᱯᱳᱞᱤᱝᱚᱜ ᱢᱟ᱾ ᱟᱨ ᱟᱹᱫᱤᱵᱟᱹᱥᱤ ᱪᱷᱮᱛᱨᱚ ᱨᱮ ᱤᱧ ᱵᱤᱥᱮᱥ ᱠᱟᱛᱮ ᱱᱮᱦᱚᱨ, ᱦᱟᱢᱮᱥᱟ 62, 61% ᱦᱩᱭᱩᱜ ᱠᱟᱱᱟ, 90% ᱥᱮᱴᱮᱨᱚᱜ ᱢᱟ, ᱰᱷᱮᱨ ᱵᱷᱳᱴᱤᱝ ᱦᱩᱭᱩᱜ ᱢᱟ᱾ ᱟᱵᱚᱣᱟᱜ ᱡᱤᱛᱟᱹᱣ ᱫᱚ ᱛᱚᱵᱮ ᱦᱩᱭᱩᱜᱼᱟ ᱡᱟᱵ ᱟᱵᱚᱣᱟᱜ ᱰᱷᱮᱨ ᱵᱷᱳᱴᱤᱝ ᱦᱩᱭᱩᱜᱼᱟ᱾ ᱱᱚᱣᱟ ᱥᱤᱛᱩᱝ ᱨᱮ ᱟᱹᱰᱤ ᱦᱚᱲ ᱵᱚᱛᱚᱨ ᱛᱮ ᱵᱟᱠᱚ ᱚᱰᱚᱠᱚᱜᱼᱟ, ᱞᱮᱠᱤᱱ ᱥᱮᱛᱟᱜ ᱥᱮᱛᱟᱜ ᱨᱮ ᱦᱤᱡᱩᱜ ᱢᱟ, ᱟᱬᱜᱟᱛ ᱨᱮ ᱵᱷᱳᱴ ᱮᱢ ᱠᱟᱛᱮ ᱨᱩᱣᱟᱹᱲ ᱢᱟ, ᱟᱨ ᱚᱲᱟᱜ ᱨᱮ ᱤᱱᱟᱹ ᱦᱤᱞᱳᱜ ᱫᱚ ᱟᱨᱟᱢ ᱛᱮ ᱛᱟᱦᱮᱱ ᱢᱟ᱾ ᱱᱤᱦᱟᱹᱛ ᱜᱮ ᱟᱯᱮ ᱠᱚᱣᱟᱜ ᱫᱩᱞᱟᱹᱲ ᱧᱟᱢᱚᱜ ᱠᱟᱱᱟ, ᱚᱱᱟᱛᱮ ᱦᱤᱢᱢᱚᱛ ᱦᱮᱡ ᱟᱠᱟᱱᱟ, ᱫᱟᱲᱮ ᱦᱮᱡ ᱟᱠᱟᱱᱟ᱾ ᱟᱨᱚ ᱱᱚᱝᱠᱟ ᱜᱮ ᱛᱷᱩᱢ ᱫᱟᱲᱮ ᱯᱮ ᱪᱟᱞᱟ᱾ ᱱᱤᱦᱟᱹᱛ ᱜᱮ ᱤᱧ ᱥᱟᱶ ᱣᱟᱴᱥᱮᱯ ᱨᱮ ᱟᱯᱮ ᱡᱳᱜᱟᱡᱳᱜᱽ ᱫᱟᱲᱮᱭᱟᱜᱼᱟ ᱯᱮ᱾ ᱤᱧᱟᱹᱜ ᱱᱟᱢᱵᱟᱨ ᱡᱟᱦᱟᱸ ᱢᱮᱱᱟᱜᱼᱟ, 9031092112, ᱱᱚᱣᱟ ᱫᱚ ᱯᱟᱵᱽᱞᱤᱠ ᱱᱟᱢᱵᱟᱨ ᱠᱟᱱᱟ᱾ ᱟᱯᱮ ᱡᱟᱦᱟᱸ ᱛᱤ ᱨᱮᱜᱮ ᱯᱮ ᱯᱷᱳᱱ ᱫᱟᱲᱮᱭᱟᱜᱼᱟ᱾ ᱡᱩᱫᱤ ᱵᱤᱡᱤ ᱵᱟᱹᱧ ᱛᱟᱦᱮᱱ ᱠᱷᱟᱱ ᱫᱚᱧ ᱨᱟᱠᱟᱵᱟ, ᱡᱩᱫᱤ ᱵᱤᱡᱤᱧ ᱛᱟᱦᱮᱱ ᱠᱷᱟᱱ ᱫᱚ ᱠᱟᱹᱡ ᱦᱳᱞᱰ ᱦᱩᱭᱩᱜᱼᱟ᱾ ᱤᱵᱷᱮᱱ ᱢᱮᱥᱮᱡᱽ ᱛᱮ ᱟᱯᱮ ᱯᱮ ᱜᱟᱞᱢᱟᱨᱟᱣ ᱫᱟᱲᱮᱭᱟᱜᱼᱟ, ᱤᱧᱟᱹᱜ ᱢᱮᱥᱮᱡᱽ ᱟᱵᱮᱞᱮᱵᱮᱞ ᱢᱮᱱᱟᱜᱼᱟ᱾ ᱟᱯᱮ ᱯᱮ ᱯᱷᱳᱱ ᱫᱟᱲᱮᱭᱟᱜᱼᱟ, ᱞᱟᱹᱭ ᱫᱟᱲᱮᱭᱟᱜᱼᱟ ᱯᱮ, ᱜᱟᱞᱢᱟᱨᱟᱣ ᱫᱟᱲᱮᱭᱟᱜᱼᱟ ᱯᱮ, ᱟᱯᱮᱭᱟᱜ ᱪᱮᱫ ᱫᱩᱠ, ᱪᱮᱫ ᱵᱤᱯᱚᱫ ᱢᱮᱱᱟᱜᱼᱟ, ᱥᱟᱱᱟᱢ ᱞᱮᱠᱟᱱᱟᱜ ᱯᱮ ᱜᱟᱞᱢᱟᱨᱟᱣ ᱫᱟᱲᱮᱭᱟᱜᱼᱟ᱾ ᱚᱠᱟ ᱞᱮᱠᱟ ᱛᱮᱯᱮ ᱜᱚᱲᱚ ᱫᱟᱲᱮᱭᱟᱹᱧᱟ, ᱥᱟᱨᱤᱨᱤᱠ, ᱢᱟᱱᱥᱤᱠ, ᱟᱨᱛᱷᱤᱠ ᱨᱩᱯ ᱛᱮ᱾ ᱪᱮᱫᱟᱜ ᱠᱤ ᱤᱧ ᱴᱷᱮᱱ ᱫᱚ ᱟᱹᱰᱤ ᱰᱷᱮᱨ ᱴᱟᱠᱟ ᱪᱮ ᱟᱹᱰᱤ ᱰᱷᱮᱨ ᱫᱷᱚᱱ ᱥᱚᱢᱯᱚᱛᱤ ᱫᱚ ᱵᱟᱹᱱᱩᱜ ᱟᱹᱱᱤᱡ, ᱦᱤᱥᱟᱹᱵ ᱠᱤᱛᱟᱹᱵ ᱨᱮᱱᱟᱜ ᱠᱟᱱᱟ, ᱱᱤᱡᱮᱛᱮ ᱟᱨᱡᱟᱣᱟᱜ ᱠᱟᱱᱟ᱾ ᱚᱠᱚᱭ ᱵᱟᱯ ᱫᱟᱫᱟ ᱴᱷᱮᱱ ᱠᱷᱚᱱ ᱦᱚᱸ ᱵᱟᱹᱧ ᱧᱟᱢ ᱟᱠᱟᱫᱼᱟ, ᱟᱨ ᱪᱮ ᱥᱟᱶᱛᱟ ᱥᱚᱢᱟᱡᱽ ᱠᱷᱚᱱ ᱦᱚᱸ ᱟᱹᱰᱤ ᱜᱟᱱ ᱫᱚ ᱵᱟᱹᱧ ᱧᱟᱢ ᱟᱠᱟᱫᱼᱟ, ᱢᱮᱱᱠᱷᱟᱱ ᱠᱤᱪᱷᱩ ᱫᱚ ᱥᱟᱶᱛᱟ ᱥᱚᱢᱟᱡᱽ ᱠᱷᱚᱱᱤᱧ ᱧᱟᱢ ᱟᱠᱟᱫᱼᱟ, ᱥᱟᱶᱛᱟ ᱥᱚᱢᱟᱡᱟᱜ ᱜᱚᱲᱚᱧ ᱧᱟᱢ ᱟᱠᱟᱫᱼᱟ᱾ ᱚᱱᱟᱛᱮ ᱡᱟᱦᱟᱸ ᱜᱮ ᱦᱩᱭᱩᱜᱼᱟ, ᱯᱷᱳᱱ ᱛᱮ ᱡᱳᱜᱟᱡᱳᱜᱽ ᱯᱮ ᱛᱟᱵᱚᱱ, ᱜᱟᱞᱢᱟᱨᱟᱜ ᱢᱟ, ᱚᱠᱟ ᱚᱠᱟ ᱪᱷᱮᱛᱨᱚ ᱨᱮᱱ ᱠᱟᱱᱟ ᱵᱚᱱ, ᱱᱤᱡᱮ ᱛᱮᱜᱮ ᱠᱟᱹᱢᱤ ᱞᱟᱹᱜᱤᱫ ᱵᱚᱱ ᱩᱨᱩ ᱥᱩᱨᱩᱜ ᱢᱟ᱾ ᱟᱵᱚ ᱞᱟᱹᱜᱤᱫ ᱫᱚ ᱮᱴᱟᱜ ᱦᱚᱲ ᱫᱚ ᱵᱟᱭ ᱠᱟᱹᱢᱤᱭᱟ, ᱟᱵᱚ ᱜᱮ ᱠᱟᱹᱢᱤ ᱦᱩᱭᱩᱜ ᱟᱵᱚᱱᱟ᱾ ᱜᱩᱨᱩ ᱜᱚᱢᱠᱮᱭᱟᱜ ᱠᱟᱛᱷᱟ ᱩᱭᱦᱟᱹᱨ ᱢᱟ ᱟᱨ ᱫᱤᱥᱟᱹ ᱠᱟᱛᱮ, ᱢᱟ ᱱᱤᱭᱟᱹ ᱠᱚ ᱢᱮᱱ ᱠᱟᱛᱮ ᱜᱮ ᱥᱟᱱᱟᱢ ᱠᱚ ᱚᱱᱛᱚᱨ ᱢᱚᱱᱮᱛᱮ ᱡᱚᱦᱟᱨ᱾